ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱪᱟᱞᱟᱜ ᱢᱮ ᱥᱮ ᱦᱚᱯᱚᱱ ᱵᱟᱹᱵᱩ ᱟᱹᱠᱤᱞᱤᱭᱟᱹ ᱦᱟᱹᱨᱱᱤ ᱥᱤᱠᱩᱞᱩ ᱛᱮ᱾ ᱭᱟ ᱛᱩ ᱜᱟᱛᱮ ᱫᱩᱞᱟᱹᱲ ᱵᱟᱹᱵᱩ ᱞᱟᱞᱟ ᱥᱮᱢ ᱱᱩᱭᱟᱨᱟ᱾ ᱭᱟ ᱛᱩ ᱜᱟᱛᱮ ᱫᱩᱞᱟᱹᱲ ᱵᱟᱹᱵᱩ ᱞᱟᱞᱟ ᱥᱮᱢ ᱱᱩᱭᱟᱨᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱥᱩᱠᱞᱟᱞ ᱦᱟᱸᱥᱫᱟ᱾ ᱫᱚᱨᱵᱟᱨ ᱢᱮᱱᱮᱠ ᱥᱚᱝᱥᱚᱫ ᱨᱮᱱᱟᱜ ᱨᱟᱵᱟᱝ ᱠᱮᱵ ᱫᱩᱯᱩᱲᱩᱵ ᱠᱷᱚᱱ 12 ᱦᱚᱲ ᱮᱢᱯᱤ ᱠᱚ ᱥᱟᱥᱯᱮᱱᱰ ᱟᱠᱟᱫ ᱠᱚ ᱵᱤᱨᱩᱫᱽ ᱨᱮ ᱯᱨᱚᱛᱤᱵᱟᱫ ᱠᱷᱟᱹᱛᱤᱨ ᱛᱮᱦᱮᱧ ᱦᱚᱸ ᱫᱩᱯᱩᱲᱩᱵ ᱫᱚ ᱰᱟᱢᱟᱰᱳᱞ ᱟᱠᱟᱱᱟ᱾ ᱚᱱᱟ ᱤᱥᱩ ᱱᱤᱭᱮ ᱵᱤᱨᱳᱫᱷᱤ ᱠᱚᱣᱟᱜ ᱟᱹᱰᱤ ᱟᱸᱴ ᱜᱳᱞᱢᱟᱞ ᱠᱷᱟᱹᱛᱤᱨ ᱫᱩᱯᱩᱲᱩᱵ ᱫᱚ ᱟᱹᱰᱤ ᱫᱷᱟᱣ ᱜᱮ ᱛᱷᱩᱠᱟᱹᱢ ᱦᱩᱭ ᱞᱮᱱᱟ᱾ ᱫᱩᱯᱩᱲᱩᱵ ᱮᱛᱚᱦᱚᱵ ᱨᱮᱜᱮ ᱠᱚᱝᱜᱨᱮᱥ, ᱛᱨᱤᱱᱚᱢᱩᱞ ᱠᱚᱝᱜᱨᱮᱥ, ᱟᱢ ᱟᱫᱢᱤ ᱯᱟᱨᱴᱤ, ᱥᱤᱵᱥᱮᱱᱟ ᱥᱟᱶᱛᱮ ᱟᱨᱡᱮᱰᱤ ᱫᱚᱞ ᱨᱮᱱ ᱮᱢᱯᱤ ᱠᱚᱫᱚ ᱥᱟᱥᱯᱮᱱᱰ ᱟᱠᱟᱫ ᱠᱚ 12 ᱦᱚᱲ ᱮᱢᱯᱤ ᱠᱚ ᱵᱤᱨᱩᱫᱽ ᱠᱷᱚᱱ ᱥᱟᱥᱯᱮᱱᱥᱚᱱ ᱚᱨᱰᱟᱨ ᱦᱟᱛᱟᱣ ᱨᱩᱣᱟᱹᱲ ᱨᱮᱱᱟᱜ ᱫᱟᱹᱵᱤ ᱛᱮ ᱟᱹᱰᱤ ᱟᱸᱴ ᱠᱚ ᱜᱳᱞᱢᱟᱞ ᱠᱮᱫᱼᱟ᱾ ᱢᱟᱱᱚᱛᱟᱱ ᱚᱫᱽᱫᱷᱚᱠᱠᱷᱚ ᱫᱚ ᱩᱱ ᱚᱠᱛᱚ ᱫᱟᱢ ᱵᱟᱲᱦᱟᱣ ᱟᱠᱟᱱ ᱱᱤᱭᱟᱹ ᱜᱟᱞᱢᱟᱨᱟᱣ ᱞᱟᱹᱜᱤᱫ ᱮ ᱫᱩ ᱫᱮᱞᱟ ᱞᱮᱫᱼᱟ᱾ ᱢᱮᱱᱠᱷᱟᱱ ᱵᱤᱨᱳᱫᱷᱤ ᱫᱚᱞ ᱞᱤᱰᱟᱨ ᱢᱟᱱᱚᱛᱟᱱ ᱢᱚᱞᱞᱤᱠᱟᱨᱡᱩᱱ ᱠᱷᱟᱲᱜᱮ ᱞᱟᱹᱭ ᱠᱮᱫᱼᱟ ᱡᱮ ᱜᱟᱞᱢᱟᱨᱟᱣ ᱞᱟᱹᱜᱤᱫ ᱛᱮ ᱟᱠᱚ ᱫᱚ ᱛᱮᱭᱟᱨ ᱢᱮᱱᱟᱜ ᱠᱚ ᱨᱮᱦᱚᱸ ᱚᱸᱰᱮᱱᱟᱜ ᱯᱚᱨᱤᱥᱛᱷᱤᱛᱤ ᱫᱚ ᱵᱟᱝ ᱵᱷᱟᱹᱜᱤᱭᱟ᱾ ᱠᱮᱱᱫᱨᱚ ᱫᱚ ᱯᱮᱴᱨᱳᱞ ᱥᱩᱱᱩᱢ ᱠᱷᱚᱱ 5 ᱴᱟᱠᱟ, ᱰᱤᱡᱮᱞ ᱥᱩᱱᱩᱢ ᱠᱷᱚᱱ 10 ᱴᱟᱠᱟ ᱥᱮᱥ ᱠᱚ ᱠᱚᱢ ᱟᱠᱟᱫ ᱨᱮᱦᱚᱸ ᱠᱚᱝᱜᱨᱮᱥ ᱦᱚᱛᱮᱛᱮ ᱥᱟᱥᱚᱱᱚᱜ ᱠᱟᱱ ᱯᱚᱱᱚᱛ ᱠᱚᱨᱮ ᱵᱷᱮᱴ ᱵᱟᱝ ᱠᱚ ᱠᱚᱢ ᱟᱠᱟᱫ ᱠᱷᱟᱹᱛᱤᱨ ᱚᱱᱟ ᱯᱚᱱᱚᱛ ᱠᱚᱨᱮ ᱫᱚ ᱯᱮᱴᱨᱳᱞ ᱟᱨ ᱰᱤᱡᱮᱞ ᱥᱩᱱᱩᱢ ᱠᱤᱨᱤᱧ ᱨᱮᱱᱟᱜ ᱜᱚᱱᱚᱝ ᱫᱚ ᱵᱟᱝ ᱠᱚᱢ ᱟᱠᱟᱱᱟ᱾ ᱚᱱᱟ ᱱᱤᱭᱮ ᱵᱤᱨᱳᱫᱷᱤ ᱠᱚᱣᱟᱜ ᱟᱹᱰᱤ ᱟᱸᱴ ᱜᱳᱞᱢᱟᱞ ᱠᱷᱟᱹᱛᱤᱨ ᱢᱟᱱᱚᱛᱟᱱ ᱚᱫᱽᱫᱷᱚᱠᱠᱷᱚ ᱫᱚ ᱫᱩᱯᱲᱩᱵ ᱮ ᱛᱷᱩᱠᱟᱹᱢ ᱞᱮᱫᱼᱟ᱾ ᱤᱱᱟᱹ ᱛᱟᱭᱚᱢ ᱟᱨᱦᱚᱸ ᱫᱩᱯᱲᱩᱵ ᱮᱛᱚᱦᱚᱵ ᱞᱮᱱ ᱨᱮᱦᱚᱸ ᱱᱟᱜᱟᱞᱮᱱᱰ ᱨᱮ ᱥᱮᱸᱜᱮᱞ ᱴᱩᱴᱤ ᱛᱮᱨᱟᱝ ᱟᱠᱟᱱ ᱜᱷᱚᱴᱚᱱ ᱜᱷᱟᱞᱚ ᱟᱭᱢᱟ ᱞᱮᱠᱟᱱᱟᱜ ᱵᱤᱥᱚᱭ ᱵᱟᱵᱚᱫ ᱛᱮ ᱩᱱᱠᱩ ᱫᱚᱠᱚ ᱜᱳᱞᱢᱟᱞ ᱠᱮᱫᱼᱟ᱾ ᱵᱤᱨᱳᱫᱷᱤ ᱠᱚᱣᱟᱜ ᱜᱳᱞᱢᱟᱞ ᱵᱟᱝ ᱛᱷᱤᱨ ᱞᱮᱱᱛᱮ ᱢᱟᱱᱚᱛᱟᱱ ᱚᱫᱽᱫᱷᱚᱠᱠᱷᱚ ᱫᱚ ᱛᱮᱦᱮᱧ ᱞᱮᱠᱟ ᱫᱩᱯᱲᱩᱵ ᱛᱷᱩᱠᱟᱹᱢ ᱫᱚᱦᱚ ᱨᱮᱱᱟᱜ ᱮ ᱦᱩᱠᱩᱢ ᱠᱮᱫᱼᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚᱭ ᱞᱟᱹᱭ ᱟᱠᱟᱫᱼᱟ ᱡᱮ ᱱᱟᱜᱟᱞᱮᱱᱰ ᱨᱮ ᱯᱟᱨᱚᱢᱮᱱ ᱧᱩᱦᱩᱢ ᱢᱟᱦᱟ ᱢᱮᱱᱮᱠ ᱥᱚᱱᱤᱵᱟᱨ ᱦᱤᱞᱚᱜ ᱨᱮᱱᱟᱜ ᱥᱮᱸᱜᱮᱞ ᱴᱩᱴᱤ ᱛᱮᱨᱟᱝ ᱜᱷᱚᱴᱚᱱ ᱛᱩᱱᱠᱷᱤ ᱛᱚᱞᱟᱥ ᱠᱟᱛᱮ ᱧᱮᱧᱮᱞ ᱞᱟᱹᱜᱤᱫ ᱢᱤᱫᱴᱟᱝ ᱤᱱᱠᱩᱣᱟᱨᱤ ᱠᱚᱢᱤᱴᱤ ᱛᱮᱭᱟᱨ ᱟᱠᱟᱱᱟ᱾ ᱞᱳᱠᱥᱚᱵᱷᱟ ᱨᱮᱱᱟᱜ ᱫᱩᱯᱲᱩᱵ ᱨᱮ ᱛᱮᱦᱮᱧ ᱛᱤᱠᱤᱱ ᱚᱠᱛᱮ ᱜᱟᱞᱢᱟᱨᱟᱣ ᱨᱮ ᱥᱮᱞᱮᱫ ᱠᱟᱛᱮ ᱩᱱᱤ ᱫᱚ ᱚᱱᱟ ᱠᱟᱛᱷᱟᱭ ᱞᱟᱹᱭ ᱥᱚᱫᱚᱨ ᱟᱠᱟᱫᱼᱟ᱾ ᱚᱱᱟ ᱤᱱᱠᱩᱣᱟᱨᱤ ᱠᱚᱢᱤᱴᱤ ᱥᱤᱴ ᱫᱚ ᱫᱟᱨᱟᱭ ᱠᱟᱱ ᱢᱤᱫ ᱪᱟᱸᱫᱚ ᱵᱷᱤᱛᱤᱨ ᱨᱮ ᱟᱠᱚᱣᱟᱜ ᱨᱤᱯᱳᱨᱴ ᱠᱚ ᱡᱚᱢᱟᱭᱟ ᱟᱨ ᱚᱱᱠᱟᱱ ᱜᱷᱚᱴᱚᱱ ᱫᱚ ᱛᱟᱭᱚᱢ ᱫᱟᱨᱟᱢ ᱨᱮ ᱟᱫᱚ ᱟᱞᱚ ᱦᱩᱭᱩᱜ ᱢᱟ, ᱚᱱᱟ ᱠᱷᱟᱹᱛᱤᱨ ᱥᱚᱨᱠᱟᱨ ᱞᱟᱹᱠᱛᱤᱭᱟᱱᱟᱜ ᱥᱟᱱᱟᱢ ᱯᱟᱹᱣᱲᱤ ᱠᱚ ᱥᱟᱵᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱚᱱᱟ ᱜᱷᱚᱴᱚᱱ ᱨᱮ ᱩᱱᱤ ᱫᱚ ᱟᱹᱰᱤ ᱟᱸᱴ ᱜᱟᱹᱦᱤᱨ ᱫᱩᱠ ᱮ ᱥᱚᱫᱚᱨ ᱟᱠᱟᱫᱼᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱫᱚ ᱱᱟᱥᱮ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 8895 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 8603 ᱦᱚᱲ, ᱚᱱᱟ ᱚᱠᱛᱚ ᱵᱷᱤᱛᱨᱤ ᱨᱮ 6918 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ 2796 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱯᱟᱨᱚᱢᱮᱱ 24 ᱴᱟᱲᱟᱝ ᱨᱮ ᱡᱷᱚᱛᱚ ᱠᱷᱚᱱ ᱰᱷᱮᱨ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱠᱮᱨᱟᱞᱟ ᱯᱚᱱᱚᱛ ᱨᱮ 4557 ᱦᱚᱲ, ᱤᱱᱟᱹ ᱛᱟᱭᱚᱢ ᱢᱚᱦᱟᱨᱟᱥᱴᱨᱚ ᱯᱚᱱᱚᱛ ᱨᱮ 782 ᱦᱚᱲ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ 127 ᱠᱳᱴᱤ 61 ᱞᱟᱠᱷ ᱦᱚᱲ ᱠᱳᱵᱷᱤᱰ ᱴᱤᱠᱟ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱢᱤᱫ ᱴᱩᱭᱤᱴ ᱨᱮ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱤᱭᱟᱭ ᱞᱟᱹᱭ ᱟᱠᱟᱫᱼᱟ ᱡᱮ ᱦᱚᱞᱟ ᱜᱮ 1 ᱠᱳᱴᱤ ᱠᱷᱚᱱ ᱦᱚᱸ ᱰᱷᱮᱨ ᱦᱚᱲ ᱠᱳᱵᱷᱤᱰ ᱴᱤᱠᱟ ᱨᱮᱱᱟᱜ ᱰᱳᱡᱽ ᱦᱟᱛᱟᱣ ᱠᱟᱛᱮ ᱨᱮᱠᱚᱨᱰ ᱛᱮᱭᱟᱨ ᱟᱠᱟᱱᱟ᱾ ᱦᱚᱨ ᱜᱷᱚᱨ ᱫᱚᱥᱛᱚᱠ ᱧᱩᱢᱟᱱ ᱠᱟᱹᱢᱤᱦᱚᱨᱟ ᱠᱷᱟᱹᱛᱤᱨ ᱜᱮ ᱚᱱᱟ ᱫᱚ ᱦᱩᱭ ᱟᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱱᱚᱛᱮ ᱠᱮᱱᱫᱨᱤᱭᱚ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ ᱡᱮ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱴᱷᱮᱱ ᱞᱮᱠᱷᱟ ᱜᱩᱴ 138 ᱠᱳᱴᱤ 95 ᱞᱟᱠᱷ ᱠᱳᱵᱷᱤᱰ ᱴᱤᱠᱟ ᱨᱮᱱᱟᱜ ᱰᱳᱡᱽ ᱵᱷᱮᱡᱟ ᱦᱩᱭ ᱟᱠᱟᱱᱟ᱾ ᱱᱤᱛ ᱦᱚᱸ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱴᱷᱮᱱ 21 ᱠᱳᱴᱤ 13 ᱞᱟᱠᱷ ᱰᱳᱡᱽ ᱴᱤᱠᱟᱹ ᱢᱮᱱᱟᱜ ᱜᱮᱭᱟ᱾ ᱫᱟᱨᱟᱭ ᱠᱟᱱ ᱫᱤᱱ ᱨᱮ ᱟᱨᱦᱚᱸ ᱠᱳᱨᱳᱱᱟ ᱴᱤᱠᱟᱹ ᱨᱮᱱᱟᱜ ᱰᱳᱡᱽ ᱵᱷᱮᱡᱟ ᱦᱩᱭᱩᱜ ᱨᱮᱱᱟᱜ ᱠᱟᱛᱷᱟ ᱦᱚᱸ ᱞᱟᱹᱭ ᱛᱚᱨᱟ ᱟᱠᱟᱱᱟ᱾ ᱵᱷᱟᱨᱚᱛ ᱨᱮ ᱟᱨᱦᱚᱸ ᱯᱮ ᱦᱚᱲᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱟᱠᱟᱱᱟ᱾ ᱩᱱᱠᱩ ᱢᱮᱥᱟ ᱠᱟᱛᱮ ᱱᱤᱛᱚᱜ ᱫᱤᱥᱚᱢ ᱡᱟᱠᱟᱛ ᱨᱮ ᱢᱚᱬᱮ ᱦᱚᱲᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱮᱱᱟ᱾ ᱜᱩᱡᱽᱨᱟᱴ ᱯᱚᱱᱚᱛ ᱨᱮᱱᱟᱜ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ ᱡᱮ ᱡᱤᱢᱵᱟᱵᱣᱮ ᱫᱤᱥᱚᱢ ᱠᱷᱚᱱᱮ ᱨᱩᱣᱟᱹᱲ ᱟᱠᱟᱱ ᱡᱟᱢᱱᱚᱜᱚᱨ ᱨᱤᱱᱤᱡ 72 ᱥᱮᱨᱢᱟ ᱩᱢᱮᱨᱟᱱ ᱢᱤᱫ ᱵᱩᱰᱷᱤ ᱮᱨᱟᱣᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱟᱠᱟᱱᱟ᱾ ᱱᱚᱛᱮ ᱢᱩᱢᱵᱟᱭ ᱨᱤᱱᱤᱡ ᱢᱤᱫ ᱡᱩᱣᱟᱹᱱ ᱠᱚᱲᱟ ᱦᱚᱸ ᱚᱱᱟ ᱟᱡᱟᱨ ᱨᱮᱭ ᱯᱟᱲᱟᱣ ᱟᱠᱟᱱᱟ᱾ ᱩᱱᱤ ᱡᱩᱣᱟᱹᱱ ᱠᱚᱲᱟ ᱫᱚ ᱦᱟᱞᱮ ᱜᱮ ᱫᱚᱠᱷᱤᱱ ᱟᱯᱷᱨᱤᱠᱟ ᱠᱷᱚᱱ ᱫᱩᱵᱟᱭ ᱥᱮᱫ ᱛᱮ ᱯᱩᱭᱞᱩ ᱛᱮ ᱫᱤᱞᱞᱤ ᱟᱨ ᱚᱸᱰᱮ ᱠᱷᱚᱱ ᱢᱩᱢᱵᱟᱭ ᱛᱮ ᱥᱮᱴᱮᱨ ᱟᱠᱟᱱᱟ᱾ ᱫᱤᱞᱞᱤ ᱨᱮᱦᱚᱸ ᱳᱢᱤᱠᱨᱚᱱ ᱟᱡᱟᱨ ᱨᱮ ᱯᱟᱲᱟᱣ ᱟᱠᱟᱱ ᱢᱤᱫ ᱦᱚᱲᱟᱜ ᱠᱷᱚᱵᱚᱨ ᱧᱟᱢ ᱟᱠᱟᱱᱟ᱾ ᱩᱱᱤ ᱫᱚ ᱛᱟᱱᱡᱟᱱᱤᱭᱟ ᱫᱤᱥᱚᱢ ᱠᱷᱚᱱ ᱫᱤᱞᱞᱤ ᱛᱮᱭ ᱨᱩᱣᱟᱹᱲ ᱟᱠᱟᱱᱟ᱾ ᱩᱱᱤ ᱫᱚ ᱱᱤᱛᱚᱜ LNJP ᱦᱟᱥᱯᱟᱛᱟᱞ ᱨᱮ ᱵᱷᱩᱨᱛᱤ ᱢᱮᱱᱟᱭᱟ᱾ ᱥᱠᱩᱞ ᱥᱟᱨᱵᱷᱤᱥ ᱠᱚᱢᱤᱥᱚᱱᱟᱜ ᱜᱨᱩᱯ D ᱠᱟᱹᱢᱤᱭᱟᱹ ᱵᱟᱦᱟᱞ ᱨᱮ ᱵᱮᱱᱮᱭᱟᱢ ᱦᱩᱭ ᱟᱠᱟᱱ ᱞᱟᱹᱞᱤᱥ ᱛᱮ CBI ᱦᱚᱛᱮᱛᱮ ᱤᱱᱠᱩᱭᱟᱨᱤ ᱨᱮᱱᱟᱜ ᱦᱩᱠᱩᱢ ᱫᱚ ᱠᱳᱞᱠᱟᱛᱟ ᱦᱟᱭᱠᱳᱨᱴ ᱛᱮᱦᱮᱧ ᱮ ᱠᱷᱟᱨᱤᱡ ᱠᱮᱫᱼᱟ᱾ ᱵᱤᱪᱟᱹᱨᱤᱭᱟᱹ ᱢᱟᱱᱚᱛᱟᱱ ᱦᱚᱨᱤᱥ ᱴᱮᱱᱰᱚᱱ ᱟᱨ ᱵᱤᱪᱟᱹᱨᱤᱭᱟᱹ ᱢᱟᱱᱚᱛᱟᱱ ᱨᱚᱵᱤᱱᱫᱨᱚᱱᱟᱛᱷ ᱥᱟᱢᱚᱱᱛᱚ ᱛᱟᱹᱠᱤᱱᱟᱜ ᱰᱤᱵᱤᱥᱚᱱ ᱵᱮᱧᱪ ᱫᱚ ᱤᱱᱠᱩᱭᱟᱨᱤ ᱞᱟᱹᱜᱤᱫ ᱛᱮ ᱢᱤᱫᱴᱟᱝ ᱠᱷᱟᱥ ᱫᱚᱞ ᱦᱚᱸᱠᱤᱱ ᱛᱮᱭᱟᱨ ᱟᱠᱟᱫᱼᱟ ᱢᱮᱱᱛᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱯᱩᱭᱞᱩ ᱯᱚᱱᱚᱛ ᱞᱮᱠᱟᱛᱮ ᱦᱤᱢᱟᱪᱚᱞ ᱯᱨᱚᱫᱮᱥ ᱫᱚ ᱡᱷᱚᱛᱚᱢ ᱱᱟᱜᱟᱨᱤᱭᱟᱹ ᱠᱚ ᱠᱳᱵᱷᱤᱰ ᱴᱤᱠᱟ ᱮᱢ ᱠᱟᱛᱮ ᱨᱮᱠᱚᱨᱰ ᱮ ᱛᱮᱭᱟᱨ ᱠᱮᱫᱼᱟ᱾ ᱚᱱᱟ ᱞᱟᱥᱟᱲᱦᱮᱫ ᱛᱮ ᱛᱮᱦᱮᱧ ᱵᱤᱞᱟᱥᱯᱩᱨ ᱨᱮᱱᱟᱜ ᱮᱢᱥ ᱦᱟᱥᱯᱟᱛᱟᱞ ᱨᱮ ᱢᱤᱫᱴᱟᱝ ᱠᱷᱟᱥ ᱟᱠᱷᱲᱟ ᱦᱚᱸ ᱥᱟᱯᱲᱟᱣ ᱨᱮᱱᱟᱜ ᱠᱟᱛᱷᱟ᱾ ᱚᱱᱟ ᱥᱟᱯᱲᱟᱣ ᱟᱠᱷᱲᱟ ᱨᱮ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱤᱭᱟ, ᱰᱚᱜᱚᱨ ᱟᱨ ᱩᱪᱷᱟᱹᱱ ᱫᱚᱯᱛᱚᱨ ᱨᱤᱱᱤᱡ ᱢᱚᱱᱛᱨᱤ ᱟᱨ ᱮᱞᱟᱠᱟ ᱨᱤᱱᱤᱡ MP ᱢᱟᱱᱚᱛᱟᱱ ᱚᱱᱩᱨᱟᱜᱽ ᱥᱤᱝ ᱴᱷᱟᱠᱩᱨ, BJP ᱯᱟᱨᱥᱮᱛ ᱢᱟᱱᱚᱛᱟᱱ JP Nadda, ᱢᱩᱠᱷᱭᱚᱢᱚᱱᱛᱨᱤ ᱢᱟᱱᱚᱛᱟᱱ ᱡᱚᱭᱨᱟᱢ ᱴᱷᱟᱠᱩᱨ ᱮᱢᱟᱱ ᱥᱮᱴᱮᱨ ᱠᱚ ᱛᱟᱦᱮᱱᱟ ᱢᱮᱱᱛᱮ ᱵᱟᱰᱟᱭ ᱟᱠᱟᱱᱟ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱦᱩᱭᱩᱜ ᱠᱟᱱ ᱛᱟᱦᱮᱸᱫ ᱵᱷᱟᱨᱚᱛ ᱟᱨ ᱱᱤᱣᱡᱤᱞᱮᱱᱰ ᱫᱤᱥᱚᱢ ᱢᱩᱫᱽ ᱨᱮᱱᱟᱜ ᱫᱚᱥᱟᱨ ᱟᱨ ᱢᱩᱪᱟᱹᱫ ᱢᱚᱬᱮ ᱢᱟᱦᱟ ᱴᱮᱥᱴ ᱠᱨᱤᱠᱮᱴ ᱠᱷᱮᱞᱳᱰ ᱨᱮ ᱵᱷᱟᱨᱚᱛ ᱫᱚᱠᱚ ᱡᱤᱛᱠᱟᱹᱨ ᱮᱱᱟ᱾ ᱛᱮᱦᱮᱧ ᱯᱩᱱᱟᱜ ᱢᱟᱦᱟ ᱨᱮᱱᱟᱜ ᱠᱷᱮᱞᱳᱰ ᱮᱛᱚᱦᱚᱵ 1 ᱜᱷᱚᱱᱴᱟ ᱢᱩᱫᱽ ᱨᱮᱜᱮ ᱱᱤᱣᱡᱤᱞᱮᱱᱰᱟᱜ ᱫᱚᱥᱟᱨ ᱯᱟᱹᱨᱤ ᱫᱚ ᱢᱚᱴᱷᱮ 167 ᱨᱟᱱ ᱨᱮ ᱢᱩᱪᱟᱹᱫ ᱮᱱ ᱛᱟᱠᱚᱣᱟ᱾ ᱵᱷᱟᱨᱚᱛ ᱯᱟᱦᱴᱟ ᱨᱮ ᱵᱳᱞᱟᱨ ᱨᱚᱵᱤᱪᱚᱱᱫᱨᱚᱱ ᱚᱥᱥᱤᱱ ᱟᱨ ᱡᱚᱭᱚᱱᱛᱚ ᱡᱟᱫᱚᱵ ᱛᱟᱹᱠᱤᱱ ᱫᱚ ᱯᱩᱱᱭᱟᱹ ᱠᱟᱛᱮ ᱩᱭᱠᱮᱴ ᱠᱤᱱ ᱦᱟᱢᱮᱴ ᱟᱠᱟᱫᱼᱟ᱾ ᱥᱠᱳᱨ ᱠᱷᱟᱴᱚ ᱢᱟᱪᱷᱟᱛᱮ ᱵᱷᱟᱨᱚᱛ ᱫᱚ ᱯᱩᱭᱞᱩ ᱯᱟᱹᱨᱤ ᱨᱮ 325 ᱨᱟᱱ ᱟᱨ ᱫᱚᱥᱟᱨ ᱯᱟᱹᱨᱤ ᱨᱮ 7 ᱩᱭᱠᱮᱴ ᱯᱩᱪᱩᱡ 276 ᱨᱟᱱ ᱰᱤᱠᱞᱮᱭᱟᱨ᱾ ᱱᱤᱣᱡᱤᱞᱮᱱᱰ ᱯᱩᱭᱞᱩ ᱯᱟᱹᱨᱤ ᱨᱮ ᱢᱚᱴᱷᱮ 62 ᱨᱟᱱ ᱟᱨ ᱫᱚᱥᱟᱨ ᱯᱟᱹᱨᱤ ᱨᱮ 167 ᱨᱟᱱ᱾ ᱞᱟᱹᱭ ᱫᱚᱦᱚ ᱜᱟᱱᱚᱜᱼᱟ ᱡᱮ ᱵᱷᱟᱨᱚᱛ ᱫᱚ ᱵᱟᱨᱭᱟ ᱢᱚᱬᱮ ᱢᱟᱦᱟᱨᱤ ᱫᱮᱥ ᱫᱤᱥᱚᱢ ᱴᱮᱥᱴ ᱠᱷᱮᱞᱳᱰ ᱦᱮᱯᱨᱟᱣ ᱨᱮ 1-0 ᱚᱨᱡᱚ ᱛᱮᱠᱚ ᱡᱤᱛᱠᱟᱹᱨ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱪᱤᱞᱤ ᱪᱮᱬᱮ ᱵᱟᱞᱟᱧ ᱢᱮᱱᱟ ᱠᱚᱣᱟ, ᱠᱩᱠᱩᱰᱩᱵᱩᱨ ᱦᱚ ᱵᱟᱞᱟ ᱯᱩᱛᱟ᱾ ᱪᱤᱞᱤ ᱪᱮᱬᱮ ᱵᱟᱞᱟᱧ ᱢᱮᱱᱟ ᱠᱚᱣᱟ, ᱠᱩᱠᱩᱰᱩᱵᱩᱨ ᱦᱚ ᱵᱟᱞᱟ ᱯᱩᱛᱟ᱾ ᱱᱮ ᱵᱟᱞᱟᱧ ᱫᱮᱞᱟ ᱵᱟᱞᱟᱧ ᱥᱩᱲᱩᱠᱩᱡ ᱵᱤᱨ ᱛᱮ ᱪᱮᱬᱮ ᱞᱟᱴᱷᱟ᱾ ᱥᱩᱲᱩᱠᱩᱡ ᱵᱤᱨ ᱛᱮ ᱪᱮᱬᱮ ᱞᱟᱴᱷᱟ᱾ ᱪᱤᱞᱤ ᱪᱮᱬᱮ ᱵᱟᱞᱟᱧ ᱢᱮᱱ ᱠᱚᱣᱟ᱾ ᱠᱩᱠᱩᱰᱩᱵᱩᱨ ᱜᱚ ᱢᱟᱞᱟ ᱯᱩᱛᱟ᱾ ᱪᱤᱞᱤ ᱪᱮᱬᱮ ᱵᱟᱞᱟᱧ ᱢᱮᱱ ᱠᱚᱣᱟ᱾ ᱠᱩᱠᱩᱰᱩᱵᱩᱨ ᱜᱚ ᱢᱟᱞᱟ ᱯᱩᱛᱟ᱾ ᱱᱮ ᱵᱟᱞᱟᱧ ᱱᱤᱞᱟ ᱵᱟᱞᱟᱧ ᱥᱩᱲᱩ ᱠᱩᱭ ᱵᱤᱨᱤ ᱛᱮ ᱪᱮᱬᱮ ᱞᱟᱴᱷᱟ᱾ ᱥᱩᱲᱩ ᱠᱩᱭ ᱵᱤᱨᱤ ᱛᱮ ᱪᱮᱬᱮ ᱞᱟᱴᱷᱟ᱾ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲᱢᱚ ᱦᱟᱨᱛᱟ ᱨᱮᱭᱟᱜ ᱟᱡᱟᱨ ᱵᱟᱵᱚᱫ ᱛᱮ ᱰᱟᱠᱛᱟᱨ ᱢᱨᱤᱱᱟᱞ ᱠᱟᱱᱛᱤ ᱵᱮᱥᱨᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱦᱚᱲᱢᱚ ᱦᱟᱨᱛᱟ ᱨᱮᱭᱟᱜ ᱨᱳᱜᱽ ᱟᱡᱟᱨ, ᱚᱱᱟ ᱨᱮᱱᱟᱜ ᱴᱮᱠᱟᱣ ᱫᱟᱨᱟᱢ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱢᱨᱤᱱᱟᱞ ᱠᱟᱱᱛᱤ ᱵᱮᱥᱨᱟ᱾ ᱰᱟᱠᱛᱟᱨ ᱵᱮᱥᱨᱟ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱮᱥᱨᱟ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱡᱮ ᱦᱚᱲᱢᱚ ᱦᱟᱨᱛᱟ ᱨᱮᱭᱟᱜ ᱨᱳᱜᱽ ᱟᱡᱟᱨ ᱵᱟᱵᱚᱫ ᱛᱮᱞᱟᱝ ᱜᱟᱞᱢᱟᱨᱟᱣ ᱮᱫᱟ, ᱪᱮᱫ ᱪᱮᱫ ᱨᱳᱜᱽ ᱟᱡᱟᱨ ᱠᱚ ᱦᱩᱭᱩᱜᱼᱟ? ᱦᱚᱲᱢᱚ ᱦᱟᱨᱛᱟ ᱨᱮᱱᱟᱜ ᱟᱹᱰᱤ ᱩᱛᱟᱹᱨ ᱨᱳᱜᱽ ᱟᱡᱟᱨ ᱜᱮ ᱦᱩᱭᱩᱜᱼᱟ᱾ ᱛᱚ ᱱᱚᱣᱟ ᱢᱚᱫᱽᱫᱷᱮ ᱨᱮ ᱠᱤᱪᱷᱩ ᱫᱚ ᱦᱩᱭᱩᱜᱼᱟ ᱡᱟᱱᱟᱢ ᱠᱷᱚᱡ ᱛᱟᱦᱮᱱᱟ, ᱡᱟᱦᱟᱸ ᱫᱚ ᱟᱵᱚ ᱡᱟᱱᱟᱢ ᱫᱟᱜᱽ ᱥᱮ ᱡᱟᱱᱟᱢ ᱪᱤᱱᱦᱟᱹ ᱵᱚᱱ ᱞᱟᱹᱭᱟ, ᱡᱟᱦᱟᱸ ᱫᱚ ᱵᱟᱝᱞᱟ ᱛᱮᱠᱚ ᱞᱟᱹᱭᱟ ᱡᱩᱨᱩᱞ᱾ ᱛᱟᱨᱯᱚᱨᱮ ᱠᱤᱪᱷᱩ ᱫᱚ ᱦᱩᱭᱩᱜᱼᱟ ᱦᱚᱲᱢᱚ ᱦᱟᱨᱛᱟ ᱨᱮᱱᱟᱜ ᱵᱤᱵᱷᱤᱱᱱᱚ ᱤᱱᱯᱷᱮᱠᱥᱮᱱ᱾ ᱚᱱᱟ ᱫᱚ ᱵᱷᱟᱭᱨᱟᱥ ᱠᱷᱚᱡ ᱦᱩᱭ ᱫᱟᱲᱮᱭᱟᱜᱼᱟ, ᱵᱮᱠᱴᱮᱨᱤᱭᱟ ᱠᱷᱚᱡ ᱦᱩᱭ ᱫᱟᱲᱮᱭᱟᱜᱼᱟ᱾ ᱚᱠᱟ ᱠᱚ ᱚᱱᱟ ᱫᱚ? ᱦᱮᱸ, ᱵᱷᱟᱭᱨᱟᱥ ᱵᱮᱠᱴᱮᱨᱤᱭᱟ ᱫᱚ ᱦᱩᱭᱩᱜ ᱠᱟᱱᱟ ᱱᱚᱝᱠᱟ ᱟᱹᱰᱤ ᱦᱩᱰᱤᱧ ᱦᱩᱰᱤᱧ ᱱᱚᱝᱠᱟ ᱛᱮᱡᱚ, ᱡᱟᱦᱟᱸ ᱫᱚ ᱟᱵᱚ ᱮᱠᱷᱮᱱ ᱢᱮᱫ ᱛᱮᱫᱚ ᱵᱟᱵᱚᱱ ᱧᱮᱞ ᱧᱟᱢᱟ᱾ ᱚᱱᱟ ᱫᱚ ᱵᱤᱥᱮᱥ ᱠᱳᱱᱳ ᱡᱚᱱᱛᱨᱚ, ᱡᱮᱢᱚᱱ ᱢᱟᱭᱠᱨᱳᱥᱠᱳᱯ ᱛᱮ ᱧᱮᱞ ᱦᱩᱭᱩᱜᱼᱟ᱾ ᱠᱤᱪᱷᱩ ᱵᱷᱟᱭᱨᱟᱥ ᱜᱷᱚᱴᱤᱛ ᱨᱳᱜᱽ ᱦᱩᱭᱩᱜ ᱠᱟᱱᱟ, ᱡᱮᱢᱚᱱ ᱟᱵᱚ ᱪᱤᱠᱮᱱ ᱯᱚᱠᱥ ᱡᱟᱦᱟᱸ ᱵᱚᱱ ᱞᱟᱹᱭᱟ, ᱡᱟᱦᱟᱸ ᱫᱚ ᱟᱵᱚ ᱦᱚᱲ ᱛᱮᱵᱚᱱ ᱞᱟᱹᱭᱟ ᱟᱭᱳ ᱟᱡᱟᱨ ᱥᱮ ᱟᱭᱳ ᱨᱩᱣᱟᱹ ᱟᱡᱟᱨ᱾ ᱦᱮᱸ, ᱱᱚᱣᱟ ᱢᱤᱫᱴᱮᱡ᱾ ᱛᱟᱨᱯᱚᱨᱮ ᱦᱟᱨᱯᱤᱥ ᱞᱮᱠᱟ ᱠᱤᱪᱷᱩ ᱰᱤᱡᱤᱡᱽ ᱢᱮᱱᱟᱜᱼᱟ, ᱡᱮᱢᱚᱱ ᱦᱟᱨᱯᱤᱥ ᱡᱳᱥᱴᱟᱨ ᱥᱮ ᱦᱟᱨᱯᱤᱥ ᱥᱤᱢᱯᱞᱮᱠᱥ ᱵᱚᱱ ᱞᱟᱹᱭᱟ, ᱱᱚᱣᱟ ᱠᱚᱫᱚ ᱦᱩᱭᱩᱜ ᱠᱟᱱᱟ ᱵᱷᱟᱭᱨᱟᱥ ᱠᱷᱚᱱ᱾ ᱛᱟᱨᱯᱚᱨᱮ ᱢᱤᱡᱤᱞᱥ, ᱢᱟᱢᱯᱥ, ᱰᱮᱝᱜᱩ, ᱪᱤᱠᱩᱱᱜᱩᱱᱤᱭᱟ, ᱢᱟᱱᱮ ᱟᱵᱚ ᱦᱚᱲᱢᱚ ᱨᱮ ᱚᱱᱠᱟ ᱨᱮᱥ ᱞᱮᱠᱟ ᱚᱢᱚᱱᱚᱜᱼᱟ᱾ ᱥᱮ ᱰᱮᱝᱜᱩ ᱟᱨ ᱪᱤᱠᱚᱱᱜᱩᱱᱤᱭᱟ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱦᱚᱸ ᱠᱤ ᱦᱚᱲᱢᱚ ᱦᱟᱨᱛᱟ ᱨᱮᱭᱟᱜ ᱨᱳᱜᱽ ᱠᱟᱱᱟ? ᱥᱤᱠᱲᱤᱡ ᱜᱮᱨ ᱞᱮᱠᱷᱟᱡ ᱢᱟᱱᱮ ᱨᱩᱣᱟᱹ ᱞᱮᱠᱟ ᱦᱤᱡᱩᱜᱼᱟ, ᱚᱱᱟ ᱥᱟᱛᱮ ᱥᱠᱤᱱ ᱨᱮᱦᱚᱸ ᱚᱱᱠᱟ ᱨᱮᱥ ᱞᱮᱠᱟ ᱩᱰᱩᱝᱚᱜᱼᱟ᱾ ᱚᱱᱟ ᱧᱮᱞ ᱛᱮᱞᱮ ᱵᱩᱡᱟ ᱡᱮ ᱩᱱᱤᱭᱟᱜ ᱨᱩᱣᱟᱹ ᱦᱤᱡᱩᱜ ᱠᱟᱱᱟ, ᱥᱟᱶᱛᱮ ᱵᱤᱵᱷᱤᱱᱱᱚ ᱡᱚᱭᱮᱱᱴ ᱨᱮ ᱩᱱᱤᱭᱟᱜ ᱦᱟᱹᱥᱩᱭᱮ ᱠᱟᱱᱟ᱾ ᱚᱱᱟ ᱥᱚᱸᱜᱮ ᱵᱚᱦᱚᱜ ᱠᱚ ᱦᱟᱹᱥᱩᱭᱮ ᱠᱟᱱᱟ, ᱚᱱᱟ ᱥᱚᱸᱜᱮ ᱦᱚᱲᱢᱚ ᱦᱟᱨᱛᱟ ᱨᱮ ᱱᱚᱝᱠᱟ ᱨᱮᱥ ᱠᱚ ᱩᱰᱩᱝ ᱟᱠᱟᱱᱟ, ᱟᱨᱟᱜ ᱟᱨᱟᱜ ᱨᱮᱥ ᱞᱮᱠᱟ ᱩᱰᱩᱝ ᱟᱠᱟᱱᱟ ᱰᱮᱝᱜᱩ ᱟᱡᱟᱨ, ᱰᱮᱝᱜᱩ ᱪᱤᱠᱩᱱᱜᱩᱱᱤᱭᱟ ᱠᱷᱚᱡ ᱦᱚᱸ᱾ ᱚᱱᱟ ᱦᱚᱲᱢᱚ ᱨᱮᱱᱟᱜ ᱚᱱᱟ ᱨᱳᱜᱽ ᱠᱷᱚᱱ, ᱦᱚᱲᱢᱚ ᱦᱟᱨᱛᱟ ᱨᱮᱱᱟᱜ ᱚᱱᱟ ᱨᱳᱜᱽ ᱠᱷᱚᱱ ᱟᱯᱮ ᱯᱮ ᱵᱩᱡᱽ ᱫᱟᱲᱮᱭᱟᱜᱼᱟ ᱱᱚᱣᱟ ᱫᱚ ᱰᱮᱝᱜᱩ ᱠᱟᱱᱟ ᱥᱮ ᱪᱤᱠᱩᱱᱜᱩᱱᱤᱭᱟ ᱠᱟᱱᱟ ᱥᱮ ᱮᱴᱟᱜ ᱠᱳᱱᱳ ᱨᱮᱥ ᱠᱟᱱᱟ᱾ ᱠᱳᱱᱳ ᱨᱮᱥ ᱠᱟᱱᱟ᱾ ᱟᱪᱪᱷᱟ, ᱰᱟᱠᱛᱟᱨ ᱵᱮᱥᱨᱟ, ᱞᱟᱹᱭ ᱛᱟᱵᱚᱱ ᱢᱮ, ᱥᱤᱛᱩᱝ ᱫᱤᱱ ᱠᱤ ᱡᱩᱫᱟᱹ ᱞᱮᱠᱟᱱᱟᱜ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱦᱮᱸ, ᱥᱤᱛᱩᱝ ᱫᱤᱱ ᱨᱮᱦᱚᱸ ᱠᱤᱪᱷᱩ ᱠᱤᱪᱷᱩ ᱨᱳᱜᱽ ᱢᱮᱱᱟᱜᱼᱟ ᱡᱟᱦᱟᱸ ᱫᱚ ᱡᱩᱫᱟᱹ ᱞᱮᱠᱟ ᱜᱮ ᱦᱩᱭᱩᱜᱼᱟ᱾ ᱚᱱᱟ ᱡᱟᱦᱟᱸ ᱯᱩᱥᱨᱤ ᱥᱮ ᱜᱷᱟᱢᱟᱪᱤ ᱵᱚᱱ ᱞᱟᱹᱭᱟ, ᱚᱱᱠᱟ ᱦᱩᱭ ᱫᱟᱲᱮᱭᱟᱜᱼᱟ᱾ ᱛᱟᱨᱯᱚᱨᱮ ᱟᱹᱰᱤ ᱩᱛᱟᱹᱨ ᱱᱚᱝᱠᱟ ᱯᱷᱚᱲᱟ ᱞᱮᱠᱟ ᱚᱢᱚᱱᱚᱜᱼᱟ, ᱱᱚᱣᱟ ᱦᱚᱸ ᱜᱚᱨᱚᱢ ᱫᱷᱚᱨᱚᱱ ᱫᱤᱱ ᱨᱮᱫᱚ ᱵᱮᱥᱤ ᱦᱩᱭᱩᱜᱼᱟ᱾ ᱥᱤᱛᱩᱝ ᱨᱮ ᱦᱟᱨᱛᱟ ᱟᱛᱟᱨᱚᱜᱼᱟ, ᱢᱟᱱᱮ ᱦᱟᱨᱛᱟ ᱟᱨᱚ ᱦᱮᱸᱫᱮᱜᱼᱟ, ᱡᱚᱞᱟᱣ ᱞᱮᱠᱟ ᱛᱟᱦᱮᱱᱟ᱾ ᱛᱟᱨᱯᱚᱨᱮ ᱟᱵᱚᱣᱟᱜ ᱦᱚᱲᱢᱚ ᱪᱤᱨᱤᱫ ᱠᱚᱨᱮ ᱢᱤᱫᱴᱮᱡ ᱡᱚᱞᱟᱣ ᱢᱮᱥᱟ ᱵᱟᱵᱟᱫ ᱞᱮᱠᱟ ᱟᱹᱭᱠᱟᱹᱜᱼᱟ᱾ ᱚᱱᱟ ᱩᱫᱽᱜᱟᱹᱨ ᱞᱟᱹᱜᱤᱫ ᱦᱚᱸ ᱵᱤᱵᱷᱤᱱᱱᱚ ᱡᱟᱦᱟᱸ ᱟᱱᱰᱟᱨ ᱜᱟᱨᱢᱮᱱᱴᱥ ᱠᱚ ᱛᱟᱦᱮᱱᱟ, ᱚᱱᱟ ᱥᱟᱛᱮ ᱜᱷᱚᱥᱟᱣ ᱠᱟᱛᱮ ᱚᱸᱰᱮ ᱢᱤᱫ ᱞᱮᱠᱟ ᱱᱚᱝᱠᱟ ᱡᱚᱞᱟᱣ ᱢᱮᱥᱟ ᱵᱟᱵᱟᱫ ᱞᱮᱠᱟ ᱦᱚᱸ ᱦᱩᱭᱩᱜᱼᱟ᱾ ᱛᱚ ᱱᱚᱣᱟ ᱠᱚᱫᱚ ᱦᱩᱭᱩᱜ ᱠᱟᱱᱟ ᱥᱤᱛᱩᱝ ᱫᱤᱱ ᱨᱮᱱᱟᱜ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱱᱚᱝᱠᱟᱱᱟᱜ ᱠᱚ ᱦᱩᱭ ᱫᱟᱲᱮᱭᱟᱜᱼᱟ, ᱦᱩᱭᱩᱜᱼᱟ᱾ ᱦᱩᱭ ᱫᱟᱲᱮᱭᱟᱜᱼᱟ᱾ ᱟᱨ ᱡᱟᱹᱯᱩᱫ ᱫᱤᱱ ᱨᱮᱱᱟᱜ ᱠᱟᱛᱷᱟ ᱞᱟᱝ ᱜᱟᱞᱢᱟᱨᱟᱣᱟ᱾ ᱡᱟᱹᱯᱩᱫ ᱫᱤᱱ ᱫᱚ ᱪᱮᱫ ᱪᱮᱫ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱡᱟᱹᱯᱩᱫ ᱫᱤᱱ ᱨᱮᱦᱚᱸ ᱟᱹᱰᱤ ᱜᱷᱟᱹᱲᱤᱡ ᱫᱟᱜ ᱨᱮ ᱛᱟᱦᱮᱱ ᱞᱮᱠᱷᱟᱡ ᱫᱟᱹᱫ ᱞᱮᱠᱟ, ᱛᱟᱨᱯᱚᱨᱮ ᱪᱷᱩᱞᱤ ᱞᱮᱠᱟ, ᱡᱟᱦᱟᱸ ᱥᱩᱞᱦᱤ ᱵᱚᱱ ᱞᱟᱹᱭᱟ, ᱱᱚᱝᱠᱟ ᱦᱩᱭ ᱫᱟᱲᱮᱭᱟᱜᱼᱟ᱾ ᱟᱹᱰᱤ ᱜᱷᱟᱹᱲᱤᱡ ᱫᱟᱜ ᱨᱮ ᱛᱟᱦᱮᱱ ᱞᱮᱠᱷᱟᱡ ᱛᱤ ᱡᱟᱸᱜᱟ ᱠᱚᱨᱮ ᱱᱚᱝᱠᱟ ᱦᱟᱡᱟ ᱞᱮᱠᱟ ᱦᱩᱭᱩᱜᱼᱟ, ᱡᱟᱦᱟᱸ ᱫᱚ ᱟᱵᱚ ᱜᱤᱛᱤᱞ ᱡᱚᱱᱚᱢ ᱠᱚ ᱞᱟᱹᱭᱟ, ᱚᱱᱠᱟ ᱦᱩᱭ ᱫᱟᱲᱮᱭᱟᱜᱼᱟ᱾ ᱱᱚᱝᱠᱟ ᱱᱚᱝᱠᱟ ᱠᱤᱪᱷᱩ ᱨᱳᱜᱽ ᱢᱮᱱᱟᱜᱼᱟ, ᱱᱚᱣᱟ ᱫᱚ ᱡᱟᱹᱯᱩᱫ ᱫᱤᱱ ᱨᱮ ᱦᱩᱭᱩᱜᱼᱟ᱾ ᱱᱚᱜᱼᱚᱭ ᱡᱮ ᱱᱩᱱᱟᱹᱜ ᱜᱚᱴᱟᱝ ᱨᱳᱜᱽ ᱨᱮᱱᱟᱜ ᱠᱟᱛᱷᱟᱢ ᱞᱟᱹᱭ ᱠᱮᱫᱟ, ᱦᱚᱲᱢᱚ ᱦᱟᱨᱛᱟ ᱨᱮᱱᱟᱜ, ᱡᱷᱚᱛᱚ ᱠᱷᱚᱱ ᱵᱚᱛᱚᱨᱟᱱ ᱫᱚ ᱚᱠᱟᱴᱟᱜ ᱠᱟᱱᱟ? ᱟᱭᱢᱟ ᱩᱛᱟᱹᱨ ᱨᱳᱜᱽ ᱜᱮ ᱫᱚ ᱩᱱᱟᱹᱜ ᱵᱚᱛᱚᱨ ᱨᱮᱱᱟᱜ ᱵᱟᱝ ᱠᱟᱱᱟ, ᱛᱚᱵᱮ ᱠᱤᱪᱷᱩ ᱠᱤᱪᱷᱩ ᱨᱳᱜᱽ ᱢᱮᱱᱟᱜᱼᱟ ᱡᱟᱦᱟᱸ ᱫᱚ ᱵᱮᱥ ᱵᱚᱛᱚᱨ ᱨᱮᱱᱟᱜ ᱜᱮ᱾ ᱡᱮᱢᱚᱱ ᱟᱵᱚ ᱦᱚᱲᱢᱚ ᱨᱮ ᱢᱟᱡᱷᱮ ᱢᱟᱡᱷᱮ ᱠᱤᱪᱷᱩ ᱯᱷᱚᱥᱠᱟ ᱞᱮᱠᱟ ᱚᱢᱚᱱᱚᱜᱼᱟ᱾ ᱮᱵᱚᱝ ᱚᱱᱟ ᱵᱟᱹᱲᱛᱤ ᱤᱫᱤ ᱤᱫᱤ ᱛᱮ ᱜᱚᱴᱟ ᱦᱚᱲᱢᱚ ᱜᱮ ᱯᱮᱨᱮᱡ ᱤᱫᱤᱜᱼᱟ᱾ ᱦᱚᱲ ᱞᱚ ᱞᱮᱠᱷᱟᱡ ᱡᱮᱨᱚᱠᱚᱢ ᱧᱮᱞᱚᱜᱼᱟᱭ, ᱚᱱᱠᱟ ᱦᱩᱭᱩᱜᱼᱟ, ᱮᱵᱚᱝ ᱞᱚ ᱞᱮᱠᱷᱟᱡ ᱡᱮᱨᱚᱠᱚᱢ ᱩᱱᱤᱭᱟᱜ ᱯᱨᱚᱵᱞᱮᱢ ᱠᱚ ᱦᱩᱭᱩᱜᱼᱟ᱾ ᱛᱟᱨ ᱢᱟᱱᱮ ᱦᱚᱸᱜᱼᱚ ᱱᱚᱝᱠᱟᱱᱟᱜ ᱨᱳᱜᱽ ᱟᱡᱟᱨ ᱠᱚ ᱦᱩᱭ ᱞᱮᱱᱠᱷᱟᱱ ᱰᱟᱠᱛᱟᱨ ᱴᱷᱮᱱ ᱪᱟᱞᱟᱣ ᱨᱮᱱᱟᱜ ᱞᱟᱹᱠᱛᱤ ᱢᱮᱱᱟᱜᱼᱟ᱾ ᱞᱟᱹᱠᱛᱤ ᱫᱚ ᱢᱮᱱᱟᱜ ᱜᱮᱭᱟ᱾ ᱛᱚᱵᱮ ᱧᱮᱞ ᱟᱠᱟᱱᱟ, ᱱᱚᱜᱼᱚᱭ ᱜᱷᱟᱢᱟᱪᱤ ᱠᱚᱨᱮᱱᱟᱜ ᱠᱟᱛᱷᱟᱢ ᱞᱟᱹᱭ ᱠᱮᱫᱟ ᱡᱟᱦᱟᱸᱭ, ᱥᱮ ᱜᱤᱛᱤᱞ ᱨᱮᱱᱟᱜ ᱠᱟᱛᱷᱟᱢ ᱞᱟᱹᱭ ᱠᱮᱫᱟ, ᱱᱚᱜᱼᱚ ᱱᱚᱝᱠᱟᱱᱟᱜ ᱦᱩᱭ ᱞᱮᱱᱠᱷᱟᱱ ᱠᱤ ᱰᱟᱠᱛᱟᱨ ᱴᱷᱮᱱ ᱟᱹᱰᱤ ᱦᱚᱲ ᱜᱮ ᱵᱟᱠᱚ ᱪᱟᱞᱟᱜᱼᱟ? ᱱᱚᱜᱼᱚᱭ ᱡᱮ ᱵᱟᱠᱚ ᱪᱟᱞᱟᱜᱼᱟ, ᱱᱩᱠᱩ ᱞᱟᱹᱜᱤᱫ ᱟᱢ ᱠᱤ ᱡᱟᱦᱟᱱᱟᱜ ᱮᱢ ᱞᱟᱹᱭᱟ? ᱦᱮᱸ, ᱡᱮᱢᱚᱱ ᱜᱷᱟᱢᱟᱪᱤ ᱡᱟᱦᱟᱸ ᱯᱩᱥᱨᱤ, ᱱᱚᱣᱟ ᱞᱟᱹᱜᱤᱫ ᱫᱚ ᱥᱚᱵ ᱥᱚᱢᱚᱭ ᱫᱚ ᱡᱩᱫᱤ ᱠᱚᱢ ᱥᱚᱝᱠᱷᱟ ᱛᱮ ᱦᱩᱭᱩᱜᱼᱟ, ᱛᱚ ᱚᱱᱟ ᱫᱚ ᱵᱟᱝ ᱥᱮᱱ ᱞᱮᱠᱷᱟᱱ ᱦᱩᱭᱩᱜᱼᱟ᱾ ᱨᱮᱭᱟᱲ ᱡᱟᱭᱜᱟ ᱨᱮ ᱛᱟᱦᱮᱱᱟᱭ, ᱵᱚᱨᱚᱯᱷ ᱞᱮᱠᱟ ᱡᱟᱦᱟᱱᱟᱜ ᱠᱚ ᱮᱠᱴᱩ ᱜᱷᱚᱥᱟᱣ ᱡᱚᱝᱟ, ᱚᱱᱟ ᱛᱮᱦᱚᱸ ᱵᱮᱥ ᱫᱟᱲᱮᱭᱟᱜᱼᱟ᱾ ᱟᱨ ᱡᱩᱫᱤ ᱵᱟᱹᱲᱛᱤ ᱤᱫᱤᱜᱼᱟ, ᱚᱱᱟ ᱮᱢᱚᱱ ᱟᱠᱟᱨᱮ ᱦᱟᱛᱟᱣᱟ, ᱯᱩᱨᱟᱹ ᱤᱱᱯᱷᱮᱠᱥᱮᱱ ᱠᱟᱛᱮ ᱜᱚᱴᱟ ᱦᱚᱲᱢᱚ ᱮᱠᱫᱚᱢ ᱯᱮᱨᱮᱡ ᱤᱫᱤᱭᱟ, ᱛᱚᱠᱷᱚᱱ ᱫᱚ ᱥᱮᱱ ᱜᱮ ᱦᱩᱭᱩᱜᱼᱟ᱾ ᱟᱨ ᱦᱚᱸᱜᱼᱚ ᱱᱚᱝᱠᱟᱱᱟᱜ ᱨᱳᱜᱽ ᱟᱡᱟᱨ ᱠᱚ ᱦᱚᱲᱢᱚ ᱦᱟᱨᱛᱟ ᱨᱮ ᱟᱞᱚ ᱦᱩᱭᱩᱜ ᱢᱟ, ᱚᱱᱟ ᱞᱟᱹᱜᱤᱫ ᱞᱟᱦᱟ ᱠᱷᱚᱱ ᱴᱮᱠᱟᱣ ᱫᱟᱨᱟᱢ ᱯᱟᱱᱛᱷᱟ ᱠᱤ ᱢᱮᱱᱟᱜᱼᱟ? ᱠᱤᱪᱷᱩ ᱠᱤᱪᱷᱩ ᱢᱮᱱᱟᱜᱼᱟ᱾ ᱟᱨ ᱥᱤᱛᱩᱝ ᱫᱤᱱ ᱨᱮ ᱦᱩᱭᱩᱜᱼᱟ, ᱛᱟᱦᱚᱞᱮ ᱫᱚ ᱥᱤᱛᱩᱝ ᱨᱮᱫᱚ ᱵᱟᱝ ᱩᱰᱩᱝ᱾ ᱠᱤᱱᱛᱩ ᱠᱟᱹᱢᱤ ᱞᱟᱹᱜᱤᱫ ᱫᱚ ᱩᱱᱠᱩ ᱩᱰᱩᱝ ᱜᱮ ᱦᱩᱭᱩᱜᱼᱟ᱾ ᱛᱚᱠᱷᱚᱱ ᱫᱚ ᱠᱤᱪᱷᱩ ᱯᱨᱚᱴᱮᱠᱥᱚᱱ ᱦᱟᱛᱟᱣ ᱦᱩᱭᱩᱜᱼᱟ᱾ ᱡᱮᱢᱚᱱ ᱪᱷᱟᱛᱟ ᱵᱮᱵᱚᱦᱟᱨ ᱪᱟᱛᱚᱢ ᱠᱚ ᱵᱮᱵᱚᱦᱟᱨ ᱦᱩᱭᱩᱜᱼᱟ᱾ ᱛᱟᱨᱯᱚᱨᱮ ᱠᱚᱴᱚᱱ ᱨᱮᱱᱟᱜ, ᱥᱤᱱᱛᱷᱮᱴᱤᱠ ᱫᱚ ᱵᱟᱝ, ᱠᱚᱴᱚᱱ ᱨᱮᱱᱟᱜ ᱯᱷᱩᱞ ᱥᱞᱤᱵᱷ ᱟᱝᱨᱚᱵ ᱠᱚ ᱦᱚᱨᱚᱜ ᱦᱩᱭᱩᱜᱼᱟ, ᱡᱟᱛᱮ ᱰᱟᱭᱨᱮᱠᱴ ᱥᱟᱱᱞᱟᱭᱤᱴ ᱫᱚ ᱦᱚᱲᱢᱚ ᱦᱟᱨᱛᱟ ᱨᱮ ᱵᱟᱝ ᱯᱨᱚᱵᱷᱟᱵ ᱮ ᱯᱷᱮᱞᱟᱣ ᱫᱟᱲᱮᱭᱟᱜᱼᱟ᱾ ᱱᱚᱝᱠᱟ ᱡᱟᱹᱯᱩᱫ ᱫᱤᱱ ᱨᱮ ᱡᱩᱫᱤ ᱦᱩᱭᱩᱜᱼᱟ, ᱛᱟᱦᱚᱞᱮ ᱟᱹᱰᱤ ᱜᱷᱟᱹᱲᱤᱡ ᱫᱟᱜ ᱞᱚᱥᱚᱫ ᱨᱮ ᱛᱤ ᱡᱟᱸᱜᱟ ᱠᱚ ᱦᱚᱲᱢᱚ ᱦᱟᱨᱛᱟ ᱠᱚ ᱵᱟᱝ ᱫᱚᱦᱚ, ᱚᱱᱟ ᱦᱚᱲᱢᱚ ᱦᱟᱨᱛᱟ ᱨᱮᱱᱟᱜ ᱠᱳᱱᱳ ᱯᱨᱚᱵᱷᱟᱵ ᱵᱟᱝ ᱯᱟᱲᱟᱜᱼᱟ ᱚᱱᱟ ᱨᱮ᱾ ᱛᱟᱨᱯᱚᱨᱮ ᱨᱟᱵᱟᱝ ᱫᱤᱱ ᱨᱮᱦᱚᱸ ᱡᱟᱛᱮ ᱦᱚᱲᱢᱚ ᱦᱟᱨᱛᱟ ᱠᱚ ᱵᱟᱝ ᱨᱚᱦᱚᱲ ᱤᱫᱤᱜᱼᱟ, ᱱᱚᱣᱟ ᱞᱟᱹᱜᱤᱫ ᱦᱚᱸ ᱵᱤᱵᱷᱤᱱᱱᱚ ᱨᱚᱠᱚᱢ ᱯᱟᱱᱛᱷᱟ ᱢᱮᱱᱟᱜᱼᱟ, ᱡᱟᱦᱟᱸᱛᱮ ᱟᱵᱚ ᱦᱚᱲᱢᱚ ᱦᱟᱨᱛᱟ ᱫᱚ ᱨᱚᱦᱚᱲ ᱠᱷᱚᱡ ᱞᱮ ᱴᱮᱠᱟᱣ ᱫᱚᱦᱚ ᱫᱟᱲᱮᱭᱟᱜᱼᱟ᱾ ᱨᱟᱵᱟᱝ ᱫᱤᱱ ᱨᱮᱱᱟᱜ ᱠᱟᱛᱷᱟᱢ ᱞᱟᱹᱭ ᱠᱮᱫᱟ, ᱨᱟᱵᱟᱝ ᱫᱤᱱ ᱨᱮ ᱪᱮᱫ ᱞᱮᱠᱟᱱᱟᱜ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱚᱱᱟ ᱫᱚ ᱦᱩᱭᱩᱜ ᱠᱟᱱᱟ ᱡᱮ ᱨᱟᱵᱟᱝ ᱫᱤᱱ ᱨᱮ ᱟᱵᱚᱣᱟᱜ ᱦᱚᱲᱢᱚ ᱦᱟᱨᱛᱟ ᱫᱚ ᱨᱚᱦᱚᱲ ᱤᱫᱤᱜᱼᱟ, ᱯᱷᱟᱴᱟᱣ ᱦᱚᱸ ᱯᱷᱟᱴᱟᱣ ᱫᱟᱲᱮᱭᱟᱜᱼᱟ, ᱟᱵᱚ ᱞᱩᱴᱤ ᱠᱚ ᱯᱷᱟᱴᱟᱣ ᱫᱟᱲᱮᱭᱟᱜᱼᱟ, ᱦᱚᱲᱢᱚ ᱠᱚ ᱯᱷᱟᱴᱟᱣ ᱫᱟᱲᱮᱭᱟᱜᱼᱟ᱾ ᱚᱱᱟᱛᱮ ᱚᱱᱟ ᱡᱟᱛᱮ ᱵᱟᱝ ᱯᱷᱟᱴᱟᱜ, ᱛᱚ ᱵᱤᱵᱷᱤᱱᱱᱚ ᱨᱚᱠᱚᱢ ᱵᱷᱮᱥᱞᱤᱱ ᱠᱚ, ᱵᱤᱵᱷᱤᱱᱱᱚ ᱥᱩᱱᱩᱢ ᱠᱚ, ᱢᱮᱰᱤᱠᱮᱴᱮᱰ ᱠᱨᱤᱢ ᱧᱟᱢᱚᱜᱼᱟ, ᱚᱱᱟ ᱠᱚ ᱚᱡᱚᱜ ᱞᱮᱠᱷᱟᱡ ᱫᱚ ᱨᱟᱵᱟᱝ ᱫᱤᱱ ᱨᱮ ᱚᱱᱟ ᱨᱚᱦᱚᱲ ᱠᱷᱚᱡ ᱫᱚ ᱴᱮᱠᱟᱣ ᱫᱟᱲᱮᱭᱟᱜᱼᱟ᱾ ᱨᱟᱵᱟᱝ ᱫᱤᱱ ᱜᱮ ᱟᱵᱚ ᱵᱮᱥᱤ ᱵᱚᱱ ᱧᱮᱞᱟ, ᱟᱵᱚ ᱜᱤᱫᱽᱨᱟᱹ ᱠᱚ ᱦᱚᱲᱢᱚ ᱨᱮ ᱠᱟᱹᱣᱥᱟᱹ ᱠᱚᱵᱚᱱ ᱧᱮᱞᱟᱵᱚᱱ᱾ ᱨᱟᱵᱟᱝ ᱫᱤᱱ ᱜᱮ ᱪᱮᱫᱟᱜ ᱦᱩᱭᱩᱜᱼᱟ ᱠᱟᱹᱣᱥᱟᱹ? ᱡᱚᱠᱷᱚᱱ ᱜᱮ ᱟᱵᱚᱣᱟᱜ ᱦᱚᱲᱢᱚ ᱦᱟᱨᱛᱟ ᱨᱚᱦᱚᱲᱚᱜᱼᱟ, ᱦᱚᱲᱢᱚ ᱦᱟᱨᱛᱟ ᱠᱷᱚᱡ ᱟᱵᱚᱣᱟᱜ ᱫᱟᱜ ᱫᱚ ᱛᱩᱫ ᱤᱫᱤᱜ ᱠᱟᱱᱟ ᱟᱨᱠᱤ, ᱱᱚᱣᱟ ᱠᱚ ᱨᱳᱜᱽ ᱫᱚ ᱧᱟᱢᱚᱜᱼᱟ᱾ ᱟᱪᱪᱷᱟ, ᱟᱹᱛᱩ ᱫᱤᱥᱚᱢ ᱨᱮ ᱟᱵᱚ ᱜᱤᱫᱽᱨᱟᱹ ᱠᱚᱵᱚᱱ ᱧᱮᱞ ᱠᱚᱜᱮᱭᱟ, ᱫᱷᱩᱲᱤ ᱠᱚᱨᱮ ᱫᱚᱢᱮ ᱠᱚ ᱠᱷᱮᱞᱟ᱾ ᱱᱚᱣᱟ ᱫᱷᱩᱲᱤ ᱠᱤ ᱦᱚᱲᱢᱚ ᱦᱟᱨᱛᱟ ᱨᱮ ᱡᱟᱦᱟᱸ ᱨᱳᱜᱽ ᱟᱡᱟᱨᱮ ᱛᱮᱭᱟᱨᱟ? ᱡᱩᱫᱤ ᱯᱚᱨᱤᱥᱠᱟᱨ ᱯᱚᱨᱤᱪᱪᱷᱚᱱᱱᱚ ᱫᱷᱩᱲᱤ ᱦᱩᱭᱩᱜᱼᱟ, ᱛᱚᱵᱮ ᱫᱚ ᱥᱮᱨᱚᱠᱚᱢ ᱫᱚ ᱵᱟᱝ ᱮ ᱠᱚᱨᱟᱣᱟ᱾ ᱠᱤᱱᱛᱩ ᱡᱩᱫᱤ ᱚᱱᱟ ᱢᱚᱫᱽᱫᱷᱮ ᱨᱮ ᱠᱳᱱᱳ ᱛᱤᱡᱩ ᱠᱚ ᱛᱟᱦᱮᱱᱟ, ᱛᱟᱦᱮᱱᱟ, ᱠᱤᱪᱷᱩ ᱫᱟᱨᱮ ᱥᱟᱠᱟᱢ ᱠᱚ ᱛᱟᱦᱮᱱᱟ, ᱡᱟᱦᱟᱸ ᱠᱷᱚᱡ ᱫᱚ ᱚᱱᱟ ᱦᱚᱲᱢᱚ ᱦᱟᱨᱛᱟ ᱨᱮ ᱞᱟᱜᱟᱣ ᱞᱮᱠᱷᱟᱡ ᱢᱤᱫ ᱮᱞᱟᱨᱡᱤ ᱞᱮᱠᱟ ᱨᱤᱭᱮᱠᱥᱚᱱ ᱫᱟᱲᱮᱭᱟᱜᱼᱟᱭ᱾ ᱟᱹᱰᱤ ᱜᱷᱟᱹᱲᱤ ᱜᱤᱛᱤᱞ ᱨᱮ ᱛᱟᱦᱮᱱ ᱞᱮᱠᱷᱟᱡ ᱦᱚᱸ, ᱫᱷᱩᱲᱤ ᱨᱮ ᱛᱟᱦᱮᱱ ᱞᱮᱠᱷᱟᱡ ᱦᱚᱸ, ᱜᱤᱫᱽᱨᱟᱹ ᱡᱚᱠᱷᱚᱱ ᱵᱷᱟᱹᱜᱤ ᱠᱟᱛᱮ ᱵᱟᱠᱚ ᱟᱹᱨᱩᱵ ᱯᱷᱟᱨᱪᱟᱭᱮᱭᱟ, ᱛᱚ ᱚᱱᱟ ᱜᱤᱛᱤᱞ ᱠᱚ ᱥᱮ ᱫᱷᱩᱲᱤ ᱠᱚ ᱦᱚᱲᱢᱚ ᱨᱮ ᱛᱟᱦᱮᱱ ᱜᱚᱫᱚᱜᱼᱟ, ᱚᱱᱟ ᱠᱷᱚᱡ ᱫᱚ ᱚᱸᱰᱮ ᱤᱱᱯᱷᱮᱠᱥᱚᱱ ᱦᱩᱭ ᱫᱟᱲᱮᱭᱟᱜᱼᱟ, ᱮᱢᱚᱱᱠᱤ ᱚᱸᱰᱮ ᱠᱷᱚᱡ ᱚᱱᱟ ᱥᱮᱭᱟ ᱦᱚᱸ ᱫᱟᱲᱮᱭᱟᱜᱼᱟ᱾ ᱰᱟᱠᱛᱟᱨ ᱵᱮᱥᱨᱟ, ᱟᱵᱚ ᱵᱚᱱ ᱧᱮᱞᱟ, ᱟᱛᱳ ᱫᱤᱥᱚᱢ ᱨᱮᱱ ᱦᱚᱲ ᱛᱩᱲᱤ ᱥᱩᱱᱩᱢ ᱠᱚ ᱚᱡᱚᱜᱟ᱾ ᱱᱚᱣᱟ ᱛᱩᱲᱤ ᱥᱩᱱᱩᱢ ᱦᱚᱲᱢᱚ ᱦᱟᱨᱛᱟ ᱯᱚᱠᱠᱷᱮ ᱛᱤᱱᱟᱹᱜ ᱵᱷᱟᱜᱮᱭᱟ ᱥᱮ ᱵᱟᱹᱲᱤᱡᱟ? ᱛᱩᱲᱤ ᱥᱩᱱᱩᱢ ᱫᱚ ᱦᱚᱲᱢᱚ ᱦᱟᱨᱛᱟ ᱞᱟᱹᱜᱤᱫ ᱥᱮᱨᱚᱠᱚᱢ ᱠᱷᱩᱵ ᱮᱠᱴᱟ ᱠᱟᱹᱢᱤ ᱨᱮᱱᱟᱜ ᱫᱚ ᱵᱟᱝ ᱠᱟᱱᱟ᱾ ᱯᱳᱭᱞᱳ ᱨᱮᱜᱮ ᱡᱟᱦᱟᱸᱧ ᱞᱟᱹᱭ ᱠᱮᱫᱟ ᱡᱮ ᱡᱩᱫᱤ ᱨᱟᱵᱟᱝ ᱫᱤᱱ ᱨᱮ ᱟᱵᱚᱣᱟᱜ ᱦᱚᱲᱢᱚ ᱨᱚᱦᱚᱲᱚᱜᱼᱟ, ᱛᱚ ᱡᱮᱠᱳᱱᱳ ᱥᱩᱱᱩᱢ ᱜᱮᱵᱚᱱ ᱚᱡᱚᱜ ᱫᱟᱲᱮᱭᱟᱜᱼᱟ, ᱡᱟᱛᱮ ᱨᱚᱦᱚᱲ ᱠᱷᱚᱡ ᱴᱮᱠᱟᱣ ᱫᱟᱲᱮᱭᱟᱜ᱾ ᱛᱟᱨ ᱫᱚ ᱵᱷᱮᱡᱟᱞ ᱠᱚ ᱛᱟᱦᱮᱱᱟ, ᱚᱱᱟᱛᱮ ᱥᱠᱤᱱ ᱨᱮᱱᱟᱜ ᱨᱤᱭᱮᱠᱥᱚᱱ ᱦᱩᱭ ᱫᱟᱲᱮᱭᱟᱜᱼᱟ᱾ ᱚᱱᱟ ᱠᱷᱚᱡ ᱵᱚᱨᱚᱝ ᱱᱤᱢ ᱥᱩᱱᱩᱢ ᱫᱚ ᱵᱷᱟᱜᱮ ᱜᱮᱭᱟ᱾ ᱛᱩᱲᱤ ᱥᱩᱱᱩᱢ ᱠᱷᱚᱱ ᱛᱩᱲᱤ ᱥᱩᱱᱩᱢ ᱠᱷᱚᱱ ᱫᱚ ᱱᱤᱢ ᱥᱩᱱᱩᱢ᱾ ᱠᱤᱱᱛᱩ ᱱᱤᱢ ᱥᱩᱱᱩᱢᱟᱜ ᱟᱹᱰᱤ ᱩᱯᱚᱠᱟᱨᱤᱛᱟ ᱢᱮᱱᱟᱜᱼᱟ᱾ ᱚᱱᱟ ᱫᱚ ᱟᱵᱚᱣᱟᱜ ᱡᱟᱦᱟᱸ ᱵᱮᱠᱴᱮᱨᱤᱭᱟ, ᱚᱱᱟ ᱦᱚᱸ, ᱚᱱᱟ ᱠᱷᱚᱡ ᱯᱨᱚᱴᱮᱠᱥᱚᱱ ᱮᱢᱚᱜᱼᱟ᱾ ᱛᱩᱯᱩᱱ ᱥᱚᱢᱚᱭ ᱟᱭᱢᱟ ᱦᱚᱲ ᱜᱮ ᱵᱟᱨ ᱯᱮ ᱫᱷᱟᱣ ᱥᱟᱵᱟᱱᱮ ᱵᱮᱣᱦᱟᱨ ᱮᱫᱟ᱾ ᱟᱨ ᱵᱟᱨ ᱯᱮ ᱫᱷᱟᱣ ᱥᱟᱵᱟᱱ ᱵᱮᱣᱦᱟᱨ ᱞᱮᱠᱷᱟᱱ ᱦᱚᱲᱢᱚ ᱦᱟᱨᱛᱟ ᱨᱮ ᱚᱠᱟ ᱞᱮᱠᱟᱭ ᱠᱷᱚᱛᱤᱭᱟ ᱥᱮ ᱵᱷᱟᱜᱮ ᱛᱟᱦᱮᱱᱟ ᱦᱚᱲᱢᱚ ᱦᱟᱨᱛᱟ? ᱡᱮ ᱪᱮᱫ ᱞᱮᱠᱟ ᱥᱟᱵᱚᱱᱮ ᱵᱮᱵᱚᱦᱟᱨ ᱮᱫᱟ᱾ ᱟᱵᱚ ᱵᱟᱡᱟᱨ ᱨᱮ ᱡᱟᱦᱟᱸ ᱠᱚ ᱥᱟᱵᱚᱱ ᱠᱚ ᱧᱟᱢᱚᱜᱼᱟ, ᱟᱭᱢᱟ ᱩᱛᱟᱹᱨ ᱥᱟᱵᱚᱱ ᱨᱮᱜᱮ ᱱᱚᱝᱠᱟ ᱠᱷᱟᱨᱚᱛᱛᱚ ᱫᱚ ᱵᱮᱥᱤ ᱛᱟᱦᱮᱱᱟ᱾ ᱟᱨ ᱥᱟᱵᱚᱱᱟᱜ ᱠᱟᱹᱢᱤ ᱫᱚ ᱦᱩᱭᱩᱜ ᱠᱟᱱᱟ ᱟᱵᱚᱣᱟᱜ ᱡᱟᱦᱟᱸ ᱠᱚ ᱢᱟᱹᱭᱞᱟᱹ ᱠᱚ ᱛᱟᱦᱮᱱᱟ ᱦᱚᱲᱢᱚ ᱨᱮ, ᱚᱱᱟ ᱫᱚ ᱰᱤᱴᱟᱨᱡᱮᱱᱴ ᱞᱮᱠᱟ ᱠᱟᱹᱢᱤᱭᱟᱭ ᱟᱨᱠᱤ᱾ ᱢᱟᱹᱭᱞᱟᱹ ᱫᱚ ᱚᱱᱟ ᱟᱹᱨᱩᱵ ᱯᱷᱟᱨᱪᱟᱭᱟᱭ ᱟᱹᱨᱩᱵ ᱟᱨᱠᱤ᱾ ᱯᱷᱟᱨᱪᱟᱭᱟ, ᱦᱚᱲᱢᱚ ᱯᱚᱨᱤᱥᱠᱟᱨ, ᱢᱟᱱᱮ ᱦᱟᱨᱛᱟᱭ ᱯᱚᱨᱤᱥᱠᱟᱨᱟ᱾ ᱦᱟᱨᱛᱟᱭ ᱯᱚᱨᱤᱥᱠᱟᱨᱟ, ᱡᱟᱦᱟᱸᱛᱮ ᱚᱱᱟᱨᱮ ᱤᱱᱯᱷᱮᱠᱥᱚᱱ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱥᱟᱵᱟᱱ ᱛᱮ ᱡᱟᱦᱟᱸ ᱨᱮ ᱠᱷᱟᱨᱟᱜ ᱯᱚᱨᱤᱢᱟᱱ ᱫᱚ ᱵᱮᱥᱤ ᱢᱮᱱᱟᱜᱼᱟ, ᱱᱚᱝᱠᱟ ᱥᱟᱵᱟᱱ ᱫᱚ ᱵᱮᱥᱤ ᱫᱷᱟᱣ ᱵᱟᱝ ᱵᱮᱵᱚᱦᱟᱨ ᱜᱮ ᱵᱷᱟᱜᱮᱭᱟ᱾ ᱟᱪᱪᱷᱟ᱾ ᱵᱤᱥᱮᱥ ᱠᱟᱛᱮ ᱟᱵᱚᱣᱟᱜ ᱢᱮᱫᱦᱟ ᱞᱟᱹᱜᱤᱫ, ᱚᱱᱟ ᱫᱚ ᱟᱨᱚ ᱥᱚᱯᱷᱴ ᱡᱟᱭᱜᱟ ᱠᱟᱱᱟ, ᱟᱨᱚ ᱛᱩᱱᱩᱢ ᱡᱟᱭᱜᱟ ᱠᱟᱱᱟ, ᱚᱱᱟ ᱞᱟᱹᱜᱤᱫ᱾ ᱰᱟᱠᱛᱟᱨ ᱵᱮᱥᱨᱟ, ᱢᱮᱫᱦᱟ ᱨᱮᱱᱟᱜ ᱠᱟᱛᱷᱟᱢ ᱞᱟᱹᱭ ᱠᱮᱫ ᱠᱷᱟᱱ ᱫᱤᱥᱟᱹ ᱨᱮ ᱦᱤᱡᱩᱜ ᱠᱟᱱᱟ, ᱟᱭᱢᱟ ᱦᱚᱲᱟᱜ ᱜᱮ, ᱵᱤᱥᱮᱥ ᱠᱟᱨᱛᱮ ᱡᱩᱣᱟᱹᱱ ᱩᱢᱮᱨ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱣᱟᱜ ᱵᱨᱚᱱᱚ ᱦᱩᱭᱩᱜᱼᱟ᱾ ᱱᱚᱣᱟ ᱦᱚᱸ ᱠᱤ ᱦᱚᱲᱢᱚ ᱦᱟᱨᱛᱟ ᱨᱮᱱᱟᱜ ᱜᱮ ᱢᱤᱫᱴᱟᱝ ᱨᱳᱜᱽ ᱠᱟᱱᱟ? ᱦᱮᱸ, ᱱᱚᱣᱟ ᱦᱚᱸ ᱦᱚᱲᱢᱚ ᱦᱟᱨᱛᱟ ᱨᱮᱱᱟᱜ ᱜᱮ ᱨᱳᱜᱽ ᱠᱟᱱᱟ᱾ ᱪᱮᱫᱟᱜ ᱦᱩᱭᱩᱜᱼᱟ ᱵᱨᱚᱱᱚ? ᱱᱚᱣᱟ ᱵᱨᱚᱱᱚ ᱡᱟᱦᱟᱸᱭ ᱫᱚ ᱟᱵᱚ ᱛᱩᱯᱩᱫ ᱵᱚᱱ ᱞᱟᱹᱭᱟ, ᱦᱮᱸ᱾ ᱟᱫᱚ ᱚᱱᱟ ᱡᱩᱣᱟᱹᱱ ᱵᱚᱭᱚᱥ ᱨᱮᱜᱮ ᱧᱮᱞ ᱟᱠᱟᱫᱟ ᱞᱮ ᱦᱩᱭᱩᱜᱼᱟ᱾ ᱠᱟᱨᱚᱱ ᱚᱱᱟ ᱠᱟᱨᱚᱱ ᱦᱩᱭᱩᱜ ᱠᱟᱱᱟ, ᱱᱚᱣᱟ ᱥᱚᱢᱚᱭ ᱨᱮ ᱟᱵᱚᱣᱟᱜ ᱢᱤᱫᱴᱟᱝ ᱦᱚᱨᱢᱳᱱᱟᱞ ᱢᱤᱫᱴᱟᱝ ᱤᱯᱷᱮᱠᱴ ᱛᱟᱦᱮᱱᱟ, ᱴᱮᱥᱴᱳᱥᱴᱮᱨᱚᱱ ᱢᱮᱱᱛᱮ ᱢᱤᱫᱴᱟᱝ ᱦᱚᱨᱢᱳᱱ ᱢᱮᱱᱟᱜᱼᱟ᱾ ᱚᱱᱟ ᱥᱤᱠᱨᱮᱥᱚᱱ, ᱢᱟᱱᱮ ᱚᱱᱟ ᱫᱚ ᱵᱮᱥᱤ ᱢᱟᱱᱛᱮ ᱩᱰᱩᱝ ᱪᱟᱞᱟᱜᱼᱟ᱾ ᱚᱱᱟ ᱥᱟᱶᱛᱮ ᱡᱟᱦᱟᱸᱭ ᱦᱚᱲᱢᱚ ᱦᱟᱨᱛᱟ ᱫᱚ ᱵᱮᱥᱤ ᱥᱩᱱᱩᱢ ᱩᱰᱩᱝᱟ, ᱩᱱᱠᱩᱣᱟᱜ ᱦᱚᱸ ᱱᱚᱝᱠᱟ ᱛᱩᱯᱩᱫ ᱦᱩᱭᱩᱜᱼᱟ, ᱪᱟᱱᱥ ᱢᱮᱱᱟᱜᱼᱟ᱾ ᱪᱤᱠᱤᱛᱥᱟ ᱢᱮᱱᱟᱜᱼᱟ? ᱱᱚᱣᱟ ᱨᱮᱱᱟᱜ ᱦᱚᱸ ᱪᱤᱠᱤᱛᱥᱟ ᱢᱮᱱᱟᱜᱼᱟ᱾ ᱟᱵᱚ ᱢᱮᱰᱤᱠᱮᱞ ᱥᱟᱭᱮᱱᱥ ᱟᱹᱰᱤ ᱮᱰᱵᱷᱟᱱᱥ ᱟᱠᱟᱱᱟ᱾ ᱯᱳᱭᱞᱳ ᱠᱷᱚᱱ ᱪᱤᱠᱤᱛᱥᱟ ᱞᱮᱠᱷᱟᱡ ᱱᱚᱣᱟ ᱫᱚ ᱟᱫᱚ ᱵᱟᱝ ᱵᱟᱹᱲᱛᱤ ᱤᱫᱤᱜᱼᱟ, ᱛᱤ ᱛᱮ ᱵᱟ ᱨᱟᱢᱟ ᱛᱮ ᱡᱮᱱᱚ ᱵᱟᱭ ᱞᱤᱱᱟ ᱚᱱᱟ᱾ ᱢᱟᱱᱮ ᱫᱟᱜᱽ ᱦᱩᱭ ᱞᱮᱱᱠᱷᱟᱱ ᱚᱱᱟ ᱫᱟᱜᱽ ᱫᱚ ᱢᱮᱫ ᱫᱷᱟᱨᱮ ᱫᱚ ᱵᱷᱟᱜᱤ ᱫᱚ ᱵᱟᱝ ᱧᱮᱞᱚᱜᱼᱟ᱾ ᱟᱨ ᱟᱹᱰᱤ ᱩᱛᱟᱹᱨ ᱱᱚᱝᱠᱟ ᱚᱡᱚᱜ ᱨᱮᱱᱟᱜ ᱠᱨᱤᱢ ᱥᱮ ᱡᱚᱢ ᱨᱮᱱᱟᱜ ᱦᱚᱸ ᱴᱮᱵᱞᱮᱴ ᱠᱚ ᱢᱮᱱᱟᱜᱼᱟ᱾ ᱱᱚᱣᱟ ᱡᱚᱢ ᱛᱮᱫᱚ ᱱᱚᱣᱟ ᱫᱚ ᱢᱚᱴᱟᱢᱩᱴᱤ ᱠᱚᱱᱴᱨᱳᱞ ᱦᱩᱭᱩᱜᱼᱟ᱾ ᱛᱚᱵᱮ ᱡᱩᱣᱟᱹᱱ ᱩᱢᱮᱨ ᱨᱮ ᱦᱩᱭᱩᱜ ᱠᱟᱱᱟ, ᱛᱚ ᱱᱚᱣᱟ ᱥᱚᱢᱚᱭ ᱫᱚ ᱠᱚᱢ ᱵᱮᱥᱤ ᱫᱚ ᱦᱩᱭᱩᱜ ᱜᱮᱭᱟ, ᱛᱚᱵᱮ ᱱᱚᱣᱟ ᱨᱟᱱ ᱛᱮᱫᱚ ᱟᱹᱰᱤ ᱩᱛᱟᱹᱨ ᱠᱚᱱᱴᱨᱳᱞ ᱨᱮ ᱛᱟᱦᱮᱱᱟ᱾ ᱱᱚᱣᱟ ᱠᱤ ᱟᱡ ᱟᱡ ᱛᱮᱜᱮ ᱪᱟᱵᱟᱜᱼᱟ ᱡᱩᱫᱤ ᱡᱟᱦᱟᱸᱭ ᱵᱟᱭ ᱪᱤᱠᱤᱛᱥᱟ ᱦᱚᱪᱚᱭᱟ? ᱪᱟᱨᱴᱟ ᱥᱴᱮᱡᱽ ᱢᱮᱱᱟᱜᱼᱟ᱾ ᱡᱩᱫᱤ ᱯᱳᱭᱞᱳ ᱥᱴᱮᱡᱽ ᱨᱮ ᱛᱟᱦᱮᱱᱟ, ᱠᱚᱢ ᱠᱚᱢ ᱦᱩᱭᱩᱜ ᱛᱟᱭᱟ, ᱠᱤᱪᱷᱩ ᱠᱤᱪᱷᱩ ᱴᱮᱱᱰᱮᱱᱥᱤ ᱢᱮᱱᱟᱜᱼᱟ ᱡᱮ ᱠᱚᱢ ᱠᱚᱢ ᱦᱩᱭᱩᱜᱼᱟ, ᱡᱮ ᱢᱤᱫᱴᱮᱡ ᱵᱟᱨᱭᱟ ᱥᱮ ᱯᱮᱭᱟ ᱯᱩᱱᱭᱟ ᱱᱚᱝᱠᱟ ᱩᱰᱩᱝ ᱟᱠᱟᱱᱟ, ᱟᱡ ᱛᱮᱜᱮ ᱥᱮᱱ ᱫᱟᱲᱮᱭᱟᱜᱼᱟ᱾ ᱠᱤᱪᱷᱩ ᱢᱮᱰᱤᱥᱤᱱᱟᱞ ᱠᱨᱤᱢ ᱢᱮᱱᱟᱜᱼᱟ, ᱱᱚᱣᱟ ᱚᱡᱚᱜ ᱛᱮᱜᱮ ᱥᱮᱱᱚᱜᱼᱟ, ᱠᱳᱱᱳ ᱨᱟᱱ ᱨᱮᱱᱟᱜ ᱫᱚᱨᱠᱟᱨ ᱦᱚᱸ ᱵᱟᱹᱱᱩᱜᱼᱟ᱾ ᱵᱟᱹᱲᱛᱤ ᱤᱫᱤᱜ ᱛᱟᱭᱟ, ᱛᱟᱦᱚᱞᱮ ᱫᱚ ᱪᱤᱠᱤᱛᱥᱟ ᱫᱚ ᱫᱚᱨᱠᱟᱨ᱾ ᱫᱚᱨᱠᱟᱨᱚᱜ ᱠᱟᱱᱟ, ᱰᱟᱠᱛᱟᱨ ᱥᱟᱞᱟᱜ ᱥᱚᱞᱟ ᱯᱚᱨᱟᱢᱚᱨᱥᱚ ᱨᱮᱱᱟᱜ ᱞᱟᱹᱠᱛᱤ ᱢᱮᱱᱟᱜᱼᱟ᱾ ᱢᱮᱱᱟᱜᱼᱟ᱾ ᱟᱨ ᱢᱤᱫᱴᱟᱝ ᱵᱚᱱ ᱧᱮᱞᱟ, ᱰᱟᱠᱛᱟᱨ ᱵᱮᱥᱨᱟ, ᱡᱟᱦᱟᱸ ᱫᱚᱵᱚᱱ ᱞᱟᱹᱭᱫᱟ ᱢᱩᱰᱨᱩᱡ ᱟᱡᱟᱨ, ᱱᱚᱣᱟ ᱫᱚ ᱠᱤ ᱦᱚᱲᱢᱚ ᱦᱟᱨᱛᱟ ᱨᱮᱱᱟᱜ ᱜᱮ ᱢᱤᱫᱴᱟᱝ ᱨᱳᱜᱽ ᱠᱟᱱᱟ? ᱱᱚᱣᱟ ᱦᱚᱸ ᱦᱚᱲᱢᱚ ᱦᱟᱨᱛᱟ ᱨᱮᱱᱟᱜ ᱦᱚᱸ ᱨᱳᱜᱽ ᱠᱟᱱᱟ᱾ ᱠᱩᱥᱴᱷᱚ ᱵᱚᱱ ᱞᱟᱹᱭᱟ ᱵᱟᱝᱞᱟᱛᱮ, ᱥᱮ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱠᱚ ᱢᱮᱱᱟᱜᱼᱟ, ᱱᱚᱣᱟ ᱵᱷᱤᱛᱨᱤ ᱨᱮ ᱟᱹᱰᱤ ᱤᱢᱯᱚᱨᱴᱮᱱᱴ ᱨᱳᱜᱽ ᱠᱟᱱᱟ ᱱᱚᱣᱟ ᱫᱚ᱾ ᱚᱱᱫᱷᱚ ᱵᱤᱥᱥᱟᱥ ᱦᱚᱸ ᱢᱮᱱᱟᱜᱼᱟ ᱟᱵᱚ ᱥᱳᱥᱟᱭᱴᱤ ᱨᱮ᱾ ᱟᱛᱳ ᱠᱷᱚᱡ ᱡᱟᱦᱟᱸᱭᱟᱜ ᱚᱱᱠᱟ ᱠᱩᱥᱴᱷᱚ ᱨᱳᱜᱽ ᱦᱩᱭᱩᱜᱼᱟ, ᱢᱩᱰᱨᱩᱡ ᱨᱳᱜᱽ ᱦᱩᱭᱩᱜ ᱛᱟᱭᱟ, ᱛᱚ ᱟᱛᱳ ᱠᱷᱚᱡ ᱦᱚᱸᱠᱚ ᱞᱟᱜᱟ ᱠᱚᱣᱟ᱾ ᱛᱚ ᱱᱚᱣᱟ ᱫᱚ ᱵᱟᱝ ᱵᱷᱟᱜᱮᱭᱟ᱾ ᱱᱮᱛᱟᱨ ᱟᱹᱰᱤ ᱵᱷᱟᱜᱤ ᱵᱷᱟᱜᱤ ᱨᱟᱱ ᱠᱚ ᱩᱰᱩᱝ ᱟᱠᱟᱱᱟ, ᱚᱱᱟᱛᱮ ᱮᱠᱫᱚᱢ 100% ᱠᱚ ᱵᱮᱥᱚᱜᱼᱟ ᱡᱩᱫᱤ ᱯᱳᱭᱞᱳ ᱨᱮᱠᱚ ᱦᱤᱡᱩᱜᱼᱟ᱾ ᱱᱚᱣᱟ ᱫᱚ ᱩᱪᱟᱹᱲ ᱨᱮᱱᱟᱜ ᱟᱡᱟᱨ ᱠᱟᱱᱟ, ᱱᱚᱝᱠᱟ ᱨᱮᱱᱟᱜ ᱦᱚᱸ ᱠᱳᱱᱳ ᱵᱟᱹᱱᱩᱜᱼᱟ᱾ ᱱᱚᱣᱟ ᱫᱚ ᱡᱚᱛᱷᱟᱛ ᱪᱤᱠᱤᱛᱥᱟ ᱛᱮ ᱵᱮᱥ ᱩᱛᱟᱹᱨᱚᱜ ᱠᱟᱱᱟ ᱱᱮᱛᱟᱨ ᱫᱚ᱾ ᱱᱚᱣᱟ ᱫᱚ ᱟᱹᱰᱤ ᱦᱚᱲ ᱜᱮᱵᱚᱱ ᱵᱟᱰᱟᱭᱟᱵᱚᱱ᱾ ᱨᱟᱱ ᱠᱚ ᱢᱮᱱᱟᱜᱼᱟ᱾ ᱟᱹᱰᱤ ᱫᱤᱱ ᱠᱷᱚᱱᱟᱜ ᱨᱟᱱ ᱫᱚ ᱡᱚᱢ ᱦᱩᱭᱩᱜᱼᱟ, 1 ᱵᱚᱪᱷᱚᱨ 2 ᱵᱚᱪᱷᱚᱨ ᱦᱚᱸ ᱦᱩᱭ ᱫᱟᱲᱮᱭᱟᱜᱼᱟ, 6 ᱢᱟᱥ ᱦᱚᱸ ᱦᱩᱭ ᱫᱟᱲᱮᱭᱟᱜᱼᱟ᱾ ᱠᱟᱱᱟ, ᱮᱢᱚᱱᱠᱤ ᱩᱱᱤᱭᱟᱜ ᱠᱤᱨᱤᱧ ᱦᱚᱸ ᱵᱟᱝ ᱦᱩᱭᱩᱜᱼᱟ᱾ ᱠᱳᱣᱟᱞᱤᱴᱤ ᱨᱮᱱᱟᱜ ᱨᱟᱱ ᱮᱠᱫᱚᱢ ᱥᱚᱨᱠᱟᱨᱤ ᱦᱚᱥᱯᱤᱴᱟᱞ ᱠᱷᱚᱱ ᱠᱚ ᱮᱢᱚᱜᱼᱟ᱾ ᱟᱛᱳ ᱟᱛᱳ ᱨᱮ ᱡᱟᱦᱟᱸ ᱥᱟᱥᱛᱷᱚ ᱠᱮᱱᱫᱨᱚ ᱠᱚ ᱢᱮᱱᱟᱜᱼᱟ, ᱚᱸᱰᱮ ᱨᱮᱦᱚᱸ ᱯᱩᱨᱟᱹ ᱥᱟᱯᱞᱟᱭ ᱢᱮᱱᱟᱜᱼᱟ᱾ ᱚᱸᱰᱮ ᱦᱚᱸ᱾ ᱚᱱᱟᱛᱮ ᱛᱚ ᱤᱧᱟᱹᱜ ᱟᱵᱚ ᱥᱳᱥᱟᱭᱴᱤ ᱞᱟᱹᱜᱤᱫ ᱱᱚᱣᱟ ᱢᱮᱥᱮᱡᱽ ᱤᱧ ᱮᱢᱚᱜᱼᱟ ᱡᱮ ᱠᱩᱥᱴᱷᱚ ᱥᱮ ᱢᱩᱱᱰᱨᱟᱹ ᱟᱡᱟᱨ ᱡᱟᱦᱟᱸ ᱢᱮᱱᱟᱜᱼᱟ, ᱱᱚᱣᱟ ᱞᱟᱹᱜᱤᱫ ᱫᱚ ᱟᱞᱚᱯᱮ ᱵᱚᱛᱚᱨᱚᱜᱼᱟ᱾ ᱵᱟ ᱡᱟᱦᱟᱸᱭᱟᱜ ᱦᱩᱭᱩᱜᱼᱟ, ᱩᱱᱤ ᱫᱚ ᱟᱞᱚᱯᱮ ᱜᱷᱤᱱᱟᱭᱮᱭᱟ᱾ ᱠᱟᱨᱚᱱ ᱮᱢᱚᱱ ᱦᱚᱸ ᱵᱟᱝ ᱡᱮ ᱩᱪᱟᱹᱲ ᱠᱟᱛᱮ ᱮᱴᱟᱜ ᱦᱚᱲᱟᱜ ᱦᱩᱭᱩᱜᱼᱟ, ᱱᱚᱝᱠᱟ ᱦᱚᱸ ᱵᱟᱝ᱾ ᱟᱞᱮ ᱫᱚ ᱩᱱᱠᱩ ᱛᱩᱱᱩᱢ ᱠᱟᱛᱮ, ᱡᱚᱴᱮᱫ ᱠᱟᱛᱮ ᱞᱮ ᱧᱮᱞ ᱠᱚᱣᱟ, ᱢᱩᱱᱰᱨᱟᱹ ᱟᱡᱟᱨ ᱨᱩᱜᱤ ᱞᱮ ᱧᱮᱞ ᱠᱟᱜ ᱠᱚᱣᱟ᱾ ᱛᱚ ᱟᱞᱮᱭᱟᱜ ᱫᱚ ᱠᱳᱭ ᱵᱟᱝ ᱦᱩᱭᱩᱜ ᱠᱟᱱᱟ᱾ ᱱᱚᱝᱠᱟ ᱫᱚ ᱟᱞᱚᱯᱮ ᱠᱟᱹᱢᱤᱭᱟ, ᱵᱚᱨᱚᱝ ᱡᱟᱦᱟᱸᱭᱟᱜ ᱠᱚ ᱦᱩᱭ ᱞᱮᱠᱷᱟᱡ ᱩᱱᱠᱩ ᱦᱚᱸ ᱟᱞᱚᱯᱮ ᱚᱠᱚᱭᱟ᱾ ᱦᱩᱭ ᱞᱮᱱᱠᱷᱟᱡ ᱜᱮ, ᱱᱚᱝᱠᱟ ᱵᱩᱡᱽ ᱞᱮᱠᱷᱟᱡ ᱜᱮ ᱟᱯᱮ ᱰᱚᱠᱴᱚᱨ ᱴᱷᱮᱡ ᱦᱤᱡᱩᱜ ᱯᱮ᱾ ᱢᱩᱪᱟᱹᱫ ᱨᱮ ᱰᱟᱠᱛᱟᱨ ᱵᱮᱥᱨᱟ, ᱞᱟᱹᱭ ᱛᱟᱵᱚᱱ ᱢᱮ, ᱱᱚᱜᱼᱚᱭ ᱡᱮ ᱦᱚᱲᱢᱚ ᱦᱟᱨᱛᱟ ᱨᱮᱱᱟᱜ ᱱᱩᱱᱟᱹᱜ ᱨᱳᱜᱽ ᱨᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱪᱤᱠᱟᱹ ᱞᱮᱠᱟᱛᱮ ᱦᱚᱲᱢᱚ ᱦᱟᱨᱛᱟ ᱵᱷᱟᱜᱮ ᱫᱚᱦᱚ ᱜᱟᱱᱚᱜᱼᱟ, ᱱᱟᱯᱟᱭ ᱥᱟᱺᱦᱤᱡ ᱛᱟᱦᱮᱱᱟ? ᱚᱠᱟ ᱞᱮᱠᱟᱱ ᱯᱟᱱᱛᱷᱟ ᱢᱤᱫᱴᱟᱝ ᱦᱚᱲᱮ ᱦᱟᱛᱟᱣ ᱞᱮᱠᱷᱟᱱ ᱟᱡᱟᱜ ᱦᱚᱲᱢᱚ ᱦᱟᱨᱛᱟ ᱨᱮ ᱨᱳᱜᱽ ᱟᱡᱟᱨ ᱠᱚ ᱵᱟᱝ ᱦᱩᱭᱩᱜᱼᱟ? ᱱᱚᱣᱟ ᱫᱚ ᱦᱩᱭᱩᱜ ᱠᱟᱱᱟ ᱥᱤᱡᱤᱱ ᱚᱱᱩᱡᱟᱭᱤ ᱱᱚᱣᱟ ᱫᱚ ᱱᱤᱨᱵᱷᱚᱨᱟ᱾ ᱡᱮᱢᱚᱱ ᱡᱩᱫᱤ ᱫᱟᱜ ᱡᱟᱹᱯᱩᱫ ᱨᱮ ᱦᱩᱭᱩᱜᱼᱟ, ᱯᱨᱚᱴᱮᱠᱥᱚᱱ ᱦᱟᱛᱟᱣ ᱦᱩᱭᱩᱜᱼᱟ, ᱡᱟᱛᱮ ᱫᱟᱜ ᱨᱮ ᱱᱚᱝᱠᱟ ᱞᱚᱥᱚᱫ ᱨᱮ ᱵᱮᱥᱤ ᱠᱷᱚᱱ ᱵᱟᱝ ᱛᱟᱦᱮᱱ, ᱵᱟ ᱛᱟᱦᱮᱱ ᱞᱮᱠᱷᱟᱡ ᱦᱚᱸ ᱟᱹᱨᱩᱵ ᱯᱷᱟᱨᱪᱟ ᱠᱟᱛᱮ ᱯᱚᱨᱤᱥᱠᱟᱨ ᱯᱚᱨᱤᱪᱪᱷᱚᱱᱱᱚ ᱛᱟᱦᱮᱱ, ᱚᱱᱟ ᱠᱚ ᱠᱷᱚᱡ ᱨᱳᱜᱽ ᱡᱤᱵᱟᱱᱩ ᱠᱚ ᱨᱳᱜᱽ ᱫᱚ ᱵᱟᱠᱚ ᱵᱷᱚᱨᱟᱣ ᱫᱟᱲᱮᱭᱟᱜᱼᱟ ᱟᱵᱚ ᱦᱚᱲᱢᱚ ᱨᱮ᱾ ᱯᱚᱨᱮ ᱡᱩᱫᱤ ᱥᱤᱛᱩᱝ ᱫᱤᱱ ᱨᱮ ᱦᱩᱭᱩᱜ, ᱯᱳᱭᱞᱳ ᱨᱮ ᱡᱟᱦᱟᱸᱧ ᱞᱟᱹᱭ ᱠᱮᱫᱟ, ᱱᱚᱝᱠᱟ ᱥᱤᱛᱩᱝ ᱠᱷᱚᱡ ᱯᱨᱚᱴᱮᱠᱥᱚᱱ ᱦᱟᱛᱟᱣ ᱦᱩᱭᱩᱜᱼᱟ᱾ ᱪᱟᱛᱚᱢ ᱠᱟᱛᱮ ᱡᱚᱛᱚ ᱦᱚᱲ ᱛᱚ ᱠᱟᱹᱢᱤ ᱫᱚ ᱵᱟᱠᱚ ᱠᱟᱹᱢᱤ ᱫᱟᱲᱮᱭᱟᱜᱼᱟ, ᱡᱮᱢᱚᱱ ᱟᱵᱚ ᱛᱮ, ᱛᱚ ᱩᱱᱠᱩ ᱠᱟᱹᱢᱤ ᱫᱟᱲᱮᱭᱟᱜᱼᱟ ᱠᱚ᱾ ᱦᱚᱲᱢᱚ ᱦᱟᱨᱛᱟ ᱵᱟᱧᱪᱟᱣ ᱠᱟᱛᱮ ᱫᱚᱦᱚ ᱫᱟᱲᱮᱭᱟᱜᱼᱟ ᱠᱚ ᱥᱤᱛᱩᱝ ᱠᱷᱚᱱ᱾ ᱦᱮᱸ, ᱛᱟᱨᱯᱚᱨᱮ ᱥᱤᱛᱩᱝ ᱨᱮ ᱦᱩᱭᱩᱜ ᱠᱟᱱᱟ ᱟᱵᱚᱣᱟᱜ ᱡᱮ ᱢᱤᱫ ᱞᱮᱠᱟ ᱨᱚᱥᱥᱤ ᱦᱤᱡᱩᱜᱼᱟ, ᱡᱟᱦᱟᱸ ᱫᱚ ᱟᱵᱚ ᱢᱮᱱᱟᱭᱟ ᱚᱛᱤ ᱵᱮᱜᱩᱱᱤ ᱨᱚᱥᱥᱤ, ᱟᱞᱴᱨᱟ ᱵᱷᱟᱭᱳᱞᱮᱴ ᱨᱮ᱾ ᱱᱚᱣᱟ ᱫᱚ ᱟᱵᱚ ᱥᱚᱨᱤᱨ ᱯᱚᱠᱠᱷᱮ ᱫᱚ ᱠᱷᱚᱛᱤᱠᱟᱨᱚᱠ᱾ ᱱᱚᱣᱟ ᱫᱚ ᱵᱮᱥᱤ ᱦᱤᱡᱩᱜᱼᱟ ᱱᱚᱣᱟ 10ᱴᱟ ᱠᱷᱚᱱ 3ᱴᱮ ᱫᱷᱟᱹᱵᱤᱡ, ᱢᱤᱫᱴᱮᱱ ᱴᱟᱭᱤᱢ ᱢᱮᱱᱟᱜᱼᱟ, ᱱᱚᱣᱟ ᱴᱟᱭᱤᱢ ᱨᱮᱜᱮ ᱱᱚᱣᱟ ᱫᱚ ᱵᱮᱥᱤ ᱦᱤᱡᱩᱜᱼᱟ᱾ ᱛᱚ ᱪᱮᱥᱴᱟᱭᱟᱵᱚᱱ ᱡᱮ ᱥᱮᱛᱟᱜ ᱥᱮᱛᱟᱜ ᱠᱟᱹᱢᱤ, ᱛᱟᱦᱚᱞᱮ ᱫᱚ ᱟᱵᱚ ᱵᱚᱱ ᱴᱮᱠᱟᱣ ᱫᱟᱲᱮᱭᱟᱜᱼᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱰᱟᱠᱛᱟᱨ ᱵᱮᱥᱨᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾